ᱩᱱᱨᱮ ᱢᱚᱰᱦᱟ ᱠᱟᱛᱮ, ᱢᱚᱰᱦᱟ ᱠᱟᱛᱮ, ᱢᱚᱰᱦᱟ ᱠᱟᱛᱮ ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ᱾ ᱩᱱᱤ ᱵᱟᱹᱵᱩ ᱤᱥᱦᱟᱠ ᱫᱚ ᱟᱡ ᱵᱟᱵᱟ ᱫᱚ ᱮᱴᱟᱜ ᱮᱴᱟᱜ ᱥᱚᱢᱚᱭ ᱨᱮ ᱵᱷᱮᱰᱟ ᱠᱚ, ᱪᱤᱞᱤ ᱠᱚ, ᱡᱟᱱᱣᱟᱨ ᱠᱚ ᱫᱟᱲᱮ ᱠᱚᱭ ᱧᱮᱞᱮ ᱠᱟᱱ ᱛᱟᱦᱮᱸ ᱠᱟᱱᱛᱮ, ᱩᱱᱠᱤᱱ ᱠᱤᱱ ᱢᱚᱰᱦᱟᱜ ᱠᱟᱱ ᱛᱟᱦᱮᱸ ᱠᱟᱱ ᱨᱮ, ᱩᱱᱤ ᱫᱚ ᱥᱟᱦᱟᱱᱮ ᱜᱚᱜ ᱦᱚᱪᱚ ᱠᱮᱫᱮ ᱛᱟᱦᱮᱸ ᱠᱟᱱᱟ᱾ ᱟᱫᱚ ᱩᱱᱤ ᱫᱚᱭ ᱦᱩᱫᱤᱥᱚᱜ ᱠᱟᱱᱟ, ᱤᱧ ᱵᱟᱵᱟ ᱱᱚᱝᱠᱟᱱ ᱫᱟᱲᱮ ᱠᱚᱭ ᱥᱟᱢᱟᱝ ᱵᱟᱲᱟ ᱠᱚᱣᱟ, ᱛᱤᱦᱤᱧ ᱫᱚ ᱠᱩᱲᱤᱫ ᱛᱟᱞᱟᱝ᱾ ᱢᱚᱱ ᱨᱮ ᱜᱩᱱᱟᱹᱱ ᱮᱱᱟ, ᱟᱡ ᱵᱟᱵᱟ ᱥᱤᱫᱷᱟᱹᱭ ᱠᱩᱞᱤ ᱠᱮᱫᱟ, ᱮᱱᱟ ᱵᱟᱵᱟ, ᱥᱟᱦᱟᱱ ᱠᱚ ᱡᱷᱩᱨᱤ ᱠᱚ ᱱᱚᱜᱼᱚᱭ ᱛᱟᱞᱟᱝ ᱥᱮᱞᱟᱝ ᱢᱚᱰᱦᱟᱣ ᱟᱠᱟᱱ, ᱫᱟᱲᱮ ᱫᱚ ᱠᱩᱲᱤᱫ ᱛᱟᱞᱟᱝ᱾ ᱟᱡ ᱵᱟᱵᱟᱭ ᱢᱮᱛᱟ ᱫᱮᱭᱟ, ᱤᱥᱚᱨ ᱵᱟᱵᱟ ᱜᱮ ᱧᱮᱞ ᱡᱚᱲᱟ ᱥᱮ ᱚᱱᱠᱟᱱᱟᱜ ᱠᱟᱛᱷᱟ ᱨᱚᱲ ᱨᱮᱭᱟᱜ ᱢᱚᱛᱞᱚᱵ ᱫᱚ ᱱᱟᱥᱮᱭᱟᱜ ᱱᱚᱣᱟᱧ ᱟᱹᱜᱩᱭᱮᱫᱟ᱾ ᱩᱱᱤ ᱜᱤᱫᱽᱨᱟᱹ ᱫᱚ ᱟᱡ ᱵᱟᱵᱟ ᱪᱮᱫ ᱠᱚᱭ ᱥᱚᱱᱚᱛᱟᱭ ᱠᱟᱹᱢᱤᱭᱮᱫ ᱠᱟᱱ ᱛᱟᱦᱮᱸ ᱠᱟᱱᱟ, ᱚᱱᱟᱭ ᱧᱮᱞ ᱦᱮᱣᱟᱣ ᱠᱟᱱ ᱛᱟᱦᱮᱸ ᱠᱟᱱᱟ᱾ ᱚᱱᱟᱛᱮ ᱱᱚᱣᱟ ᱠᱟᱛᱷᱟ ᱫᱚᱧ ᱥᱮᱵᱚᱱ ᱜᱟᱞᱢᱟᱨᱟᱣ ᱠᱟᱱᱟ, ᱚᱱᱟ ᱧᱮᱞ ᱦᱮᱣᱟ᱾ ᱦᱮᱸ, ᱛᱚ ᱫᱚᱥᱟᱨ ᱵᱚᱱ ᱧᱮᱞᱟ, ᱠᱟᱹᱣᱛᱩᱠ ᱠᱚ 22 ᱨᱮ 6 ᱠᱟᱹᱞᱤ ᱠᱚᱨᱮ ᱜᱮ ᱢᱟ ᱪᱮᱫᱟ, ᱜᱤᱫᱽᱨᱟᱹ ᱫᱚ ᱴᱷᱤᱠ ᱦᱚᱨ ᱨᱮ ᱛᱟᱲᱟᱢ ᱨᱤᱜᱷᱲᱟᱹᱢ ᱠᱷᱟᱱ ᱦᱟᱲᱟᱢ ᱞᱮᱱ ᱨᱮᱦᱚᱸ, ᱢᱮᱛᱟᱢ ᱩᱢᱮᱨ ᱞᱮᱱ ᱨᱮᱦᱚᱸ, ᱚᱱᱟ ᱠᱷᱚᱱ ᱫᱚ ᱵᱟᱭ ᱜᱟᱸᱡᱮᱨᱚᱜᱼᱟ᱾ ᱛᱚ ᱥᱟᱹᱨᱤᱜᱮ ᱟᱵᱚ ᱱᱩᱭ ᱜᱤᱫᱽᱨᱟᱹ ᱥᱮ ᱟᱵᱚ ᱠᱚᱨᱮᱱ ᱜᱤᱫᱽᱨᱟᱹ ᱡᱚᱛᱚ ᱜᱮ ᱴᱷᱤᱠ ᱦᱚᱨ ᱨᱮ ᱩᱱᱠᱩ ᱨᱤᱜᱷᱲᱟᱹᱣ ᱠᱚ ᱞᱟᱦᱟ ᱨᱮ ᱟᱵᱚ ᱜᱮ ᱨᱤᱜᱷᱲᱟᱹᱣ ᱢᱟᱲᱟᱝ ᱦᱩᱭᱩᱜ ᱛᱟᱵᱚᱱᱟ ᱥᱟᱹᱦᱤ ᱦᱚᱨ ᱨᱮ᱾ ᱛᱚᱵᱮ ᱥᱮ ᱩᱱᱤ ᱫᱚ ᱢᱚᱡᱟᱜ ᱫᱚᱭ ᱦᱟᱨᱟ ᱧᱟᱢ ᱮᱫᱟ, ᱛᱚᱵᱮ ᱥᱮ ᱩᱱᱤ ᱫᱚ ᱢᱚᱡᱟᱜ ᱫᱚᱭ ᱟᱸᱡᱚᱢ ᱟᱸᱡᱚᱢ ᱛᱮ ᱦᱟᱨᱟᱜ ᱠᱟᱱᱟ᱾ ᱢᱟᱨᱟᱝ ᱜᱮ ᱵᱚᱛᱚᱨ, ᱤᱧᱤᱧ ᱵᱚᱛᱚᱨᱚᱜᱼᱟ ᱡᱮ ᱟᱵᱚ ᱢᱟᱱᱣᱟ ᱠᱚᱫᱚ, ᱟᱵᱚ ᱤᱥᱚᱨ ᱵᱟᱵᱟ ᱨᱮᱱ ᱠᱚᱦᱚᱸ ᱟᱭᱢᱟ ᱞᱮᱠᱟᱱᱟᱜ ᱱᱤᱥᱟᱹ ᱫᱩᱨᱤᱵ ᱨᱮᱠᱚ ᱢᱮᱱᱟᱜ ᱠᱚᱣᱟ᱾ ᱚᱠᱚᱭ ᱫᱚ ᱦᱟᱺᱰᱤ ᱯᱟᱹᱣᱨᱟᱹ ᱫᱚ ᱵᱟᱭ ᱧᱩᱭᱟ, ᱢᱮᱱᱠᱷᱟᱱ ᱪᱩᱱ, ᱛᱟᱢᱟᱠᱩᱨ, ᱵᱤᱲᱤ, ᱥᱤᱜᱨᱮᱴ ᱟᱨ ᱜᱩᱴᱠᱟ ᱠᱚ ᱪᱮᱫ ᱠᱚ, ᱩᱱᱤ ᱫᱚ ᱟᱹᱰᱤ ᱴᱷᱟᱜ ᱴᱷᱚᱜ ᱨᱚᱲ ᱛᱟᱞᱮᱭᱟ᱾ ᱞᱟᱹᱭᱟᱢ ᱠᱟᱹᱱᱟᱹᱧ, ᱟᱢᱟᱜ ᱨᱚᱲ ᱚᱠᱟ ᱫᱚ ᱟᱫᱚᱢ ᱠᱚᱫᱚ ᱱᱚᱰᱮ ᱵᱟᱫ ᱠᱟᱛᱮ ᱫᱚ ᱵᱟᱝ ᱫᱮᱭᱟ ᱦᱟᱹᱥᱩ ᱠᱤᱫᱤᱧᱟ, ᱚᱱᱠᱟᱧ ᱟᱸᱡᱚᱢ ᱟᱠᱟᱫ ᱠᱚᱣᱟ᱾ ᱢᱟᱱᱮ ᱚᱱᱟ ᱱᱤᱥᱟᱹ ᱫᱩᱨᱤᱵ ᱨᱮᱱᱟᱜ᱾ ᱡᱟᱭᱦᱳᱠ, ᱛᱚᱵᱮ ᱡᱤᱱᱤᱥ ᱫᱚ ᱱᱚᱣᱟ ᱠᱟᱱᱟ, ᱩᱱᱤ ᱟᱵᱨᱟᱦᱟᱢ ᱤᱥᱦᱟᱠ ᱪᱮᱫ ᱞᱮᱠᱟᱭ, ᱟᱵᱨᱟᱦᱟᱢ ᱨᱮᱱ ᱠᱚᱲᱟ ᱤᱥᱦᱟᱠ ᱪᱮᱫ ᱞᱮᱠᱟᱭ ᱧᱮᱞ ᱦᱮᱣᱟ ᱞᱮᱱᱟ, ᱛᱤᱦᱤᱧ ᱵᱟᱹᱲᱛᱤ ᱜᱮᱭᱟ, ᱢᱟᱨᱟᱝ ᱜᱮᱭᱟ ᱵᱚᱛᱚᱨ ᱫᱚ᱾ ᱮᱱᱛᱮ ᱤᱧ ᱫᱚ ᱪᱮᱫ ᱠᱚ ᱱᱤᱥᱟᱹ ᱫᱩᱨᱤᱵ ᱪᱚᱧ ᱡᱚᱡᱚᱢ ᱠᱟᱱ, ᱤᱧ ᱫᱚ ᱜᱤᱫᱽᱨᱟᱹ ᱫᱚ ᱵᱟᱹᱧ ᱠᱷᱮᱭᱟᱞ ᱟᱠᱚᱣᱟ, ᱢᱟ ᱯᱟᱥᱮ ᱤᱧᱟᱹᱜ ᱱᱤᱥᱟᱹ ᱥᱟᱫᱷᱟᱨᱚᱱ ᱯᱟᱥᱮ ᱯᱟᱱ ᱠᱚᱧ ᱡᱚᱢ ᱮᱫᱟ᱾ ᱚᱠᱚᱭ ᱪᱚ ᱤᱧ ᱫᱚ ᱵᱟᱹᱧ ᱠᱷᱮᱭᱟᱞ ᱫᱮ ᱠᱟᱱᱟ, ᱚᱠᱚᱭ ᱪᱚ ᱤᱧ ᱧᱮᱞᱛᱮ ᱦᱮᱣᱟᱭᱮᱱᱟ ᱠᱟᱹᱴᱤᱡ ᱢᱟᱪᱷᱟ ᱜᱤᱫᱽᱨᱟᱹ᱾ ᱩᱱᱤ ᱫᱚ ᱦᱟᱨᱟᱜ ᱦᱟᱨᱟᱜ ᱛᱮ ᱟᱨᱦᱚᱸ ᱚᱠᱚᱭ ᱠᱚ ᱪᱚᱭ ᱜᱟᱶᱥᱮ ᱠᱮᱫ ᱠᱚᱣᱟ, ᱵᱟᱹᱭ ᱵᱟᱹᱭ ᱛᱮ ᱚᱱᱟᱨᱮ ᱡᱚᱨᱫᱟ ᱯᱟᱱ ᱠᱚ ᱠᱚᱴᱟᱣ ᱮᱫᱟ᱾ ᱵᱟᱹᱭ ᱵᱟᱹᱭ ᱛᱮ ᱚᱱᱟᱨᱮ ᱪᱮᱫ ᱠᱚ ᱢᱮᱛᱟᱜᱼᱟ, ᱛᱷᱟᱢᱟᱠᱩᱨ ᱠᱚ ᱠᱚᱴᱟᱣ ᱮᱫᱟ᱾ ᱵᱟᱹᱭ ᱵᱟᱹᱭ ᱛᱮ ᱚᱸᱰᱮ ᱠᱷᱚᱱ ᱡᱚᱲᱟᱣᱱᱟ ᱜᱩᱴᱠᱟ, ᱛᱤᱨᱟᱝᱜᱟ, ᱪᱮᱫ ᱠᱚᱪᱚᱝ ᱦᱟᱹᱵᱤ ᱡᱟᱹᱵᱤ, ᱟᱨᱦᱚᱸ ᱵᱤᱲᱤ ᱥᱤᱜᱨᱮᱴ ᱥᱮᱫ ᱪᱟᱞᱟᱣᱱᱟ, ᱵᱟᱝᱜᱟᱧᱟ ᱥᱮᱫ ᱪᱟᱞᱟᱣᱱᱟ, ᱦᱟᱺᱰᱤ ᱯᱟᱹᱣᱨᱟᱹ ᱥᱮᱫ ᱪᱟᱞᱟᱣᱱᱟ᱾ ᱛᱚᱵᱮ ᱚᱠᱚᱭ ᱦᱩᱭᱱᱟ? ᱤᱧᱤᱧ ᱦᱩᱭᱱᱟ ᱤᱛᱟᱹ ᱫᱚ᱾ ᱤᱧ ᱫᱚᱧ ᱜᱚᱡ ᱮᱱᱟ, ᱟᱨ ᱵᱟᱝᱠᱷᱟᱱ ᱫᱷᱟᱹᱨᱛᱤ ᱨᱮ ᱪᱮᱫ ᱠᱟᱨᱚᱱ ᱪᱚ ᱧᱟᱢ ᱠᱤᱫᱤᱧ, ᱚᱱᱟ ᱠᱟᱨᱚᱱ ᱛᱤᱧ ᱵᱟᱹᱜᱤ ᱠᱮᱫ᱾ ᱱᱤᱛ ᱠᱟᱛᱮ ᱢᱟ ᱰᱟᱠᱛᱚᱨ ᱚᱠᱟᱴᱟᱜ ᱢᱟᱱᱟ ᱢᱮᱭᱟ, ᱪᱮᱫ ᱠᱚ ᱱᱤᱥᱟᱹ ᱫᱩᱨᱤᱵᱽ ᱟᱞᱚᱢ ᱡᱚᱢᱟ, ᱵᱟᱠᱷᱟᱱ ᱱᱚᱣᱟ ᱨᱟᱱ ᱵᱟᱝ ᱠᱷᱟᱴᱟᱜᱼᱟ᱾ ᱩᱱᱤ ᱫᱚ ᱟᱭᱟᱜ ᱦᱚᱲᱢᱚᱭ ᱵᱚᱛᱚᱨᱟᱜ ᱠᱟᱱᱛᱮ ᱚᱱᱟ ᱱᱤᱥᱟᱹ ᱫᱩᱨᱤᱵᱽ ᱫᱚ ᱟᱹᱣᱨᱤ ᱱᱟᱯᱟᱭᱚᱜ ᱫᱷᱟᱹᱵᱤᱡ ᱵᱟᱹᱜᱤ ᱦᱟᱛᱟᱲᱟ᱾ ᱢᱮᱱᱠᱷᱟᱱ ᱵᱟᱭᱵᱮᱞ ᱨᱮ ᱤᱥᱚᱨ ᱵᱟᱵᱟᱭ ᱡᱚᱛᱚᱣᱟᱜ ᱚᱱᱠᱟᱱᱟᱜ ᱵᱟᱹᱲᱤᱡ ᱡᱚᱢᱟᱜ ᱢᱟᱱᱟᱭᱮᱫ ᱵᱚᱱ ᱠᱟᱱ, ᱟᱛᱢᱤᱠ ᱡᱮ ᱪᱮᱴᱷᱟ ᱯᱩᱴᱨᱟᱹ ᱛᱟᱦᱮᱱ, ᱚᱱᱟ ᱞᱟᱹᱜᱤᱫ ᱢᱟᱱᱣᱟ ᱵᱟᱭ ᱦᱩᱫᱤᱥᱚᱜ ᱠᱟᱱᱟ, ᱮᱠᱮᱱ ᱦᱚᱲᱢᱚ ᱞᱟᱹᱜᱤᱫ ᱜᱮ ᱦᱩᱫᱤᱥᱚᱜ ᱠᱟᱱᱟ᱾ ᱡᱟᱭᱦᱳᱠ, ᱟᱫᱚ ᱚᱱᱟ ᱤᱭᱟᱹᱛᱮ ᱛᱤᱦᱤᱧ ᱤᱧ ᱫᱚ ᱱᱚᱣᱟ ᱵᱚᱛᱚᱨᱤᱧ ᱟᱹᱭᱠᱟᱹᱣᱟ, ᱤᱧ ᱧᱮᱞᱛᱮ ᱚᱠᱚᱭ ᱪᱚᱭ ᱦᱮᱣᱟᱭᱮᱱᱟ, ᱤᱧ ᱫᱚᱧ ᱜᱚᱡ ᱮᱱᱟ, ᱥᱮ ᱚᱱᱠᱟᱱᱟᱜ ᱠᱟᱨᱚᱱ ᱧᱟᱢ ᱠᱤᱫᱤᱧᱟ, ᱥᱮᱧ ᱵᱟᱹᱜᱤ ᱠᱮᱫᱟ, ᱜᱚᱡ ᱛᱟᱭᱚᱢ ᱡᱩᱫᱤ ᱤᱧ ᱤᱥᱚᱨ ᱵᱟᱭ ᱢᱤᱛᱟᱹᱧ ᱠᱷᱟᱱ, ᱛᱤᱱᱟᱹᱜ ᱞᱮᱜᱮᱡ ᱞᱮᱜᱮᱡ ᱜᱤᱫᱽᱨᱟᱹ ᱠᱚ ᱦᱟᱨᱟ ᱵᱩᱨᱩᱜ ᱠᱟᱱ ᱛᱟᱦᱮᱸ, ᱜᱤᱫᱽᱨᱟᱹ ᱫᱚ ᱡᱤᱥᱩ ᱢᱟᱹᱥᱤ ᱫᱩᱞᱟᱹᱲ ᱨᱮᱠᱚ, ᱟᱢ ᱦᱚᱸᱢ ᱥᱮᱨᱮᱧ ᱞᱮᱫᱟ ᱡᱮ ᱪᱮᱫ ᱞᱮᱠᱟ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱡᱤᱥᱩ ᱢᱟᱹᱥᱤ ᱠᱚ ᱯᱟᱸᱡᱟᱭᱮᱫᱮ, ᱚᱵᱚᱨ ᱠᱟᱛᱮ ᱪᱟᱯᱚ ᱠᱟᱛᱮ ᱵᱷᱚᱨᱟ ᱠᱚ, ᱟᱢ ᱦᱚᱸᱢ ᱥᱮᱨᱮᱧ ᱞᱮᱫᱟ᱾ ᱤᱥᱚᱨ ᱵᱟᱵᱟ ᱩᱱᱤ ᱦᱚᱲᱮ ᱢᱮᱛᱟᱭᱟ, ᱟᱢ ᱦᱚᱸᱢ ᱥᱮᱨᱮᱧ ᱞᱮᱫᱟ᱾ ᱟᱨ ᱪᱮᱫ ᱱᱤᱥᱟᱹᱢ ᱫᱷᱚᱨᱟᱣ ᱠᱮᱫᱟ? ᱢᱟ ᱧᱮᱞ ᱢᱮ, ᱩᱱᱤ ᱜᱤᱫᱽᱨᱟᱹ ᱦᱮᱣᱟᱭᱮᱱ ᱛᱮ ᱱᱤᱛᱚᱜ ᱦᱟᱡᱟᱨ ᱦᱟᱡᱟᱨ ᱩᱱᱠᱩ ᱨᱮᱱ ᱪᱮᱞᱟ ᱠᱚ ᱦᱩᱭᱱᱟ᱾ ᱟᱢ ᱢᱟ ᱱᱚᱰᱮᱢ ᱦᱮᱡ ᱟᱠᱟᱱ᱾ ᱛᱚ ᱩᱱᱨᱮ ᱤᱛᱟᱹ ᱫᱚ ᱚᱠᱚᱭ ᱯᱟᱲᱟᱣᱱᱟ? ᱤᱛᱟᱹ ᱫᱩᱥᱤ ᱫᱟᱨᱮ ᱦᱩᱭᱩᱜᱼᱟ ᱥᱮ ᱵᱟᱭ ᱦᱩᱭᱩᱜᱼᱟ? ᱟᱫᱚ ᱚᱱᱟᱛᱮ ᱟᱵᱚ ᱛᱤᱦᱤᱧ ᱛᱤᱱᱟᱹᱜ ᱢᱮᱱᱟᱜ ᱵᱚᱱ, ᱥᱟᱹᱨᱤᱜᱮ ᱟᱵᱚ ᱟᱹᱰᱤ ᱥᱟᱫᱷᱟᱨᱚᱱ ᱵᱚᱱ ᱦᱩᱫᱤᱥᱟ ᱡᱮ ᱤᱧ ᱪᱮᱫ ᱪᱚᱧ ᱱᱤᱥᱟᱹᱭᱮᱫ ᱠᱟᱱ, ᱟᱹᱰᱤ ᱤᱭᱟᱹ ᱜᱮ ᱵᱟᱝ, ᱱᱚᱣᱟ ᱫᱚ ᱡᱟᱦᱟᱱᱟᱜ ᱫᱚ ᱵᱟᱝ, ᱚᱠᱚᱭ ᱠᱚᱪᱚᱭ ᱡᱚᱢ ᱦᱚᱪᱚ ᱠᱮᱫ ᱢᱮᱭᱟ ᱪᱮᱫ, ᱢᱮᱱᱠᱷᱟᱱ ᱚᱠᱚᱭ ᱪᱚ ᱟᱹᱰᱤ ᱛᱟᱱ ᱢᱟᱱ ᱟᱹᱰᱤ ᱠᱚᱱᱟ ᱠᱷᱚᱡ ᱮ ᱠᱚᱭᱚᱜ ᱟᱫ ᱢᱮᱭᱟ᱾ ᱟᱢ ᱫᱚ ᱱᱚᱝᱠᱟ ᱱᱚᱝᱠᱟ ᱵᱟᱡᱟᱨ ᱨᱮᱫᱚ ᱱᱚᱝᱠᱟ ᱠᱟᱛᱮ ᱫᱚᱢ ᱠᱚᱭᱚᱜ ᱠᱚᱣᱟ, ᱵᱟᱝ ᱠᱚᱭᱚᱜ, ᱚᱠᱚᱭ ᱯᱮᱲᱟ ᱪᱚᱢ ᱧᱮᱞ ᱠᱮᱫᱮ ᱩᱱᱤ ᱥᱚᱸᱜᱮ ᱜᱮᱢ ᱥᱟᱹᱛ ᱠᱮᱫᱟ᱾ ᱢᱮᱱᱠᱷᱟᱱ ᱚᱠᱚᱭ ᱪᱚ ᱢᱤᱫᱴᱮᱱ ᱦᱮᱸᱫᱟ, ᱱᱩᱭ ᱢᱟ ᱟᱞᱮ ᱨᱮᱱ ᱢᱟᱦᱟᱥᱚᱭ ᱠᱟᱱᱟᱭ, ᱱᱩᱭ ᱢᱟ ᱟᱞᱮ ᱨᱮᱱ ᱦᱟᱯᱲᱟᱢ ᱠᱟᱱᱟᱭ, ᱱᱩᱭ ᱢᱟ ᱟᱞᱮ ᱤᱭᱟᱹ, ᱱᱩᱭ ᱦᱚᱸᱭ ᱡᱚᱢ ᱜᱮᱭᱟ᱾ ᱦᱚ, ᱯᱟᱥᱮᱡ ᱵᱟᱭᱵᱮᱞ ᱨᱮᱫᱚ ᱚᱱᱟ ᱥᱟᱹᱨᱫᱤ ᱨᱮᱠᱚ ᱨᱚᱲᱟ, ᱯᱟᱥᱮᱡ ᱱᱚᱣᱟ ᱫᱚ ᱟᱹᱰᱤ ᱚᱨᱤᱡᱤᱱᱟᱞ ᱠᱟᱛᱷᱟ ᱫᱚ ᱵᱟᱝ ᱠᱟᱱᱟ᱾ ᱮᱱᱛᱮ ᱚᱨᱤᱡᱤᱱᱟᱞ ᱠᱟᱛᱷᱟ ᱛᱟᱦᱮᱱ ᱠᱷᱟᱱ ᱩᱱᱤ ᱟᱡ ᱫᱚ ᱚᱦᱚᱭ ᱚᱱᱠᱟ ᱠᱮᱭᱟ, ᱵᱟᱝ ᱠᱟᱱᱟ? ᱟᱫᱚ ᱚᱱᱟᱛᱮ ᱵᱟᱹᱭ, ᱡᱟᱹᱥᱛᱤ ᱵᱟᱵᱚᱱ ᱡᱟᱹᱥᱛᱤᱭᱟ, ᱟᱫᱚ ᱛᱷᱚᱲᱟ ᱜᱟᱱ ᱥᱚᱢᱚᱭ ᱮᱢᱟᱢᱤᱧ ᱢᱮᱱᱫᱟ᱾ ᱦᱮᱸ? ᱴᱷᱤᱠ ᱜᱮᱭᱟ᱾ ᱟᱨ ᱛᱷᱚᱲᱟ ᱜᱟᱱ ᱛᱚᱵᱮ ᱯᱟᱲᱦᱟᱣ ᱜᱚᱲᱚ ᱢᱮ, ᱦᱮᱸ? ᱡᱩᱫᱤᱢ ᱯᱟᱲᱦᱟᱣ ᱫᱟᱲᱮᱭᱟᱜ ᱠᱷᱟᱡ, ᱛᱤᱱᱟᱹᱜ ᱨᱟᱹᱥᱠᱟᱹ ᱟᱹᱭᱠᱟᱹᱜᱼᱟ ᱟᱵᱚᱨᱮᱱ ᱜᱤᱫᱽᱨᱟᱹ ᱚᱱᱟ ᱫᱷᱚᱨᱚᱢ ᱨᱮᱠᱚ ᱨᱤᱜᱷᱲᱟᱹᱜ ᱫᱚ᱾ ᱛᱮᱥᱟᱨ ᱡᱚᱦᱚᱱ ᱪᱤᱴᱷᱤ, ᱯᱟᱹᱦᱤᱞ ᱦᱟᱹᱴᱤᱧ ᱨᱮᱭᱟᱜ 4ᱟᱜ, ᱩᱱᱤ ᱫᱚ ᱪᱟᱨᱟᱴ ᱧᱚᱜ ᱜᱮ ᱯᱟᱲᱦᱟᱣ ᱫᱟᱲᱮᱭᱟᱜᱼᱟ᱾ ᱟᱨ ᱢᱳᱵᱟᱭᱤᱞ ᱨᱮ ᱥᱮ ᱚᱠᱟᱴᱟᱜ ᱵᱚᱱ ᱧᱟᱢᱟ, ᱛᱮᱥᱟᱨ ᱡᱚᱦᱚᱱ ᱪᱤᱴᱷᱤ, ᱟᱨ ᱯᱟᱥᱮᱡ ᱵᱷᱩᱞ ᱦᱩᱭᱩᱜᱼᱟ, ᱪᱮᱫᱟᱜ ᱵᱟᱝ, ᱛᱮᱥᱟᱨ ᱡᱚᱦᱚᱱ ᱪᱤᱴᱷᱤ, ᱯᱟᱹᱦᱤᱞ ᱦᱟᱹᱴᱤᱧ 4ᱟᱜ᱾ ᱛᱮᱥᱟᱨ ᱦᱮᱡ ᱧᱟᱢ ᱠᱟᱜ ᱱᱟᱦᱟᱜ, 4ᱟᱜ᱾ ᱧᱟᱢ ᱠᱮᱫᱟ ᱥᱮ? ᱤᱧ ᱚᱱᱠᱟ ᱫᱤᱧ ᱥᱮ᱾ ᱛᱮᱥᱟᱨ ᱡᱚᱦᱚᱱ 1 ᱨᱮᱭᱟᱜ 4 ᱠᱟᱹᱞᱤ᱾ ᱤᱧ ᱨᱮᱱ ᱜᱤᱫᱽᱨᱟᱹ ᱠᱚᱫᱚ ᱥᱟᱹᱨᱤᱭᱟᱜ ᱨᱮᱠᱚ ᱛᱟᱲᱟᱢᱮᱫ ᱠᱟᱱ ᱛᱤᱧ ᱟᱸᱡᱚᱢ, ᱚᱱᱟ ᱠᱷᱚᱱ ᱵᱟᱹᱲᱛᱤ ᱢᱟᱨᱟᱝ ᱨᱟᱹᱥᱠᱟᱹ ᱫᱚ ᱵᱟᱹᱱᱩᱜ ᱛᱤᱧᱟ᱾ ᱦᱟᱞᱮᱞᱩᱭᱟ᱾ ᱦᱟᱞᱮᱞᱩᱭᱟ᱾ ᱤᱧ ᱨᱮᱱ ᱜᱤᱫᱽᱨᱟᱹ ᱠᱚ ᱥᱮ ᱟᱢ ᱨᱮᱱ ᱜᱤᱫᱽᱨᱟᱹ ᱠᱚ ᱥᱮ ᱟᱵᱚ ᱫᱚ ᱡᱩᱨᱤᱯᱟᱹᱨᱤ ᱠᱷᱟᱱ ᱟᱞᱟᱝ ᱨᱮᱱ ᱜᱤᱫᱽᱨᱟᱹ ᱵᱟᱹᱲᱛᱤ ᱤᱥᱚᱨᱟᱜ ᱥᱟᱹᱦᱱᱟᱹᱥ ᱞᱟᱹᱜᱤᱫ ᱮ ᱞᱟᱦᱟ ᱪᱟᱞᱟᱜ ᱠᱟᱱ, ᱴᱷᱤᱠᱟᱹᱱ ᱵᱟᱹᱱᱩᱜᱼᱟ᱾ ᱡᱩᱫᱤ ᱚᱠᱚᱭ ᱜᱟᱨᱡᱮᱱ ᱡᱩᱫᱤ ᱤᱥᱚᱨ ᱫᱮᱣᱟ ᱥᱮᱣᱟ ᱨᱮ ᱡᱩᱫᱤ ᱠᱷᱟᱹᱴᱤ ᱚᱱᱛᱚᱨ ᱛᱮ ᱩᱱᱤ ᱥᱟᱢᱟᱝ ᱨᱮᱠᱤᱱ ᱛᱤᱸᱜᱩᱱ ᱠᱟᱱ ᱠᱷᱟᱱ ᱡᱟᱣᱜᱮ, ᱩᱱᱤ ᱜᱤᱫᱽᱨᱟᱹ ᱚᱠᱚᱭ ᱥᱟᱹᱦᱤ ᱦᱚᱨ ᱨᱮ ᱨᱤᱜᱷᱲᱟᱹᱜ ᱠᱟᱱ, ᱚᱱᱠᱟᱱᱟᱜ ᱵᱩᱜᱤᱭᱟᱜ ᱧᱮᱞᱛᱮ ᱴᱷᱤᱠᱟᱹᱱ ᱵᱟᱹᱱᱩᱜᱼᱟ ᱥᱮ ᱵᱟᱨ ᱫᱤᱱ ᱜᱟᱱ ᱵᱮᱜᱚᱨ ᱡᱚᱢ ᱛᱮᱠᱤᱱ ᱛᱟᱦᱮᱱᱟ, ᱡᱩᱫᱤ ᱤᱥᱚᱨ ᱨᱮ ᱥᱟᱹᱨᱤ ᱨᱟᱹᱥᱠᱟᱹ ᱢᱮᱱᱟᱜ ᱠᱷᱟᱡ᱾ ᱟᱫᱚ ᱚᱱᱟᱛᱮ ᱛᱮᱦᱮᱧ ᱜᱤᱫᱽᱨᱟᱹ ᱵᱟᱵᱚᱫ ᱨᱮ ᱱᱮᱜᱼᱮ ᱱᱚᱝᱠᱟ ᱵᱚᱱ ᱜᱟᱞᱢᱟᱨᱟᱜ ᱠᱟᱱᱟ, ᱢᱮᱱᱠᱷᱟᱱ ᱟᱵᱚ ᱫᱚ ᱢᱤᱫᱴᱮᱱ ᱠᱟᱹᱢᱤ ᱦᱩᱭᱩᱜ ᱛᱟᱵᱚᱱᱟ, ᱡᱮ ᱵᱟᱭᱵᱮᱞᱮ ᱢᱮᱛᱟ ᱵᱚᱱ ᱠᱟᱱᱟ, ᱠᱟᱹᱢᱤ ᱠᱚ ᱵᱮᱜᱚᱨ ᱛᱮ ᱯᱟᱹᱛᱭᱟᱹᱣ ᱫᱚ ᱪᱤᱠᱟ ᱜᱮᱭᱟ? ᱜᱚᱡ ᱜᱮᱭᱟ᱾ ᱟᱫᱚ ᱚᱱᱟᱛᱮ ᱚᱠᱟᱴᱟᱜ ᱵᱚᱱ ᱯᱟᱹᱛᱭᱟᱹᱜ ᱠᱟᱱ, ᱚᱠᱟᱴᱟᱜ ᱵᱚᱱ ᱠᱚᱭ ᱥᱚᱦᱚᱨᱮᱫ ᱠᱟᱱ, ᱚᱱᱟ ᱫᱚ ᱱᱚᱜᱼᱚᱭ ᱦᱚᱲᱢᱚ ᱨᱮᱭᱟᱜ ᱚᱠᱟ ᱠᱚᱵᱚᱱ ᱠᱟᱹᱢᱤᱭᱮᱫ ᱠᱟᱱ, ᱦᱚᱲᱢᱚ ᱨᱮᱭᱟᱜ ᱚᱠᱟᱴᱟᱜ ᱵᱚᱱ ᱨᱚᱲ ᱞᱟᱸᱫᱟᱭᱮᱫ ᱠᱟᱱ, ᱦᱚᱲᱢᱚ ᱨᱮ ᱛᱮ ᱚᱠᱟᱴᱟᱜ ᱵᱚᱱ ᱡᱚᱢ ᱧᱩᱭᱮᱫ ᱠᱟᱱ, ᱱᱚᱣᱟ ᱡᱩᱫᱤ ᱵᱷᱟᱜᱮ ᱟᱹᱭᱩᱨ ᱨᱮᱵᱚᱱ ᱟᱹᱭᱩᱨ ᱞᱮᱠᱷᱟᱱ, ᱱᱚᱣᱟ ᱠᱟᱱ ᱜᱮᱭᱟ ᱠᱟᱹᱢᱤ ᱛᱮ ᱥᱚᱫᱚᱨ ᱫᱚ᱾ ᱟᱫᱚ ᱚᱱᱟᱛᱮ ᱛᱤᱦᱤᱧ ᱟᱨ ᱤᱧ ᱨᱮᱱ ᱜᱤᱫᱽᱨᱟᱹ ᱦᱚᱸ ᱢᱮᱱᱟᱜ ᱠᱚᱣᱟ, ᱟᱢ ᱨᱮᱱ ᱜᱤᱫᱽᱨᱟᱹ ᱦᱚᱸ ᱢᱮᱱᱟᱜ ᱠᱚᱣᱟ, ᱡᱚᱛᱚ ᱜᱮ ᱱᱤᱭᱟᱹ ᱵᱤᱫᱟᱹᱞ ᱨᱮᱢᱟ, ᱟᱨ ᱛᱤᱦᱤᱧ ᱵᱚᱞᱮ ᱱᱚᱜᱼᱚ ᱱᱚᱣᱟ ᱢᱳᱵᱟᱭᱤᱞ ᱠᱚᱨᱮ ᱟᱹᱰᱤ ᱟᱸᱴ ᱵᱚᱱ ᱪᱟᱯᱟᱣ ᱠᱮᱫ ᱠᱚᱣᱟ ᱜᱤᱫᱽᱨᱟᱹ᱾ ᱟᱵᱚ ᱵᱚᱱ ᱵᱟᱰᱟᱭ ᱜᱮᱭᱟ ᱢᱳᱵᱟᱭᱤᱞ ᱨᱮ ᱟᱹᱰᱤ ᱟᱹᱰᱤ ᱡᱟᱹᱥᱛᱤ ᱧᱮᱞ ᱞᱮᱠᱷᱟᱱ ᱢᱮᱫ ᱨᱮᱭᱟᱜ ᱚᱥᱩᱵᱤᱫᱷᱟ ᱦᱩᱭᱩᱜᱼᱟ᱾ ᱛᱤᱦᱤᱧ ᱡᱟᱹᱥᱛᱤ ᱜᱤᱫᱽᱨᱟᱹ ᱢᱳᱵᱟᱭᱤᱞ ᱠᱚ ᱞᱟᱛᱟᱜ ᱠᱟᱱᱛᱮ ᱟᱹᱰᱤ ᱧᱤᱫᱟᱹ ᱦᱟᱹᱵᱤᱡ ᱠᱚ ᱧᱮᱞᱟ, ᱟᱨ ᱫᱚᱥᱟᱨ ᱦᱤᱞᱳᱜ ᱥᱮᱛᱟᱜ ᱫᱚ ᱵᱟᱠᱚ ᱵᱮᱨᱮᱫ ᱜᱚᱫᱚᱜᱼᱟ᱾ ᱟᱨ ᱚᱱᱟ ᱥᱮᱛᱟᱜ ᱨᱮ ᱵᱟᱠᱚ ᱵᱮᱨᱮᱫᱚᱜ ᱠᱟᱱᱛᱮ ᱩᱱᱠᱩ ᱫᱚ ᱵᱷᱤᱴᱟᱢᱤᱱ ᱰᱤ ᱜᱮ ᱥᱮ ᱪᱮᱫ? ᱦᱮᱸ, ᱵᱷᱤᱴᱟᱢᱤᱱ ᱰᱤ ᱠᱷᱚᱱ ᱫᱚ ᱩᱱᱠᱩ ᱫᱚ ᱵᱚᱧᱪᱤᱛ ᱜᱮᱠᱚ ᱛᱟᱦᱮᱱ ᱠᱟᱱᱟ, ᱩᱱᱠᱩ ᱫᱚ ᱚᱱᱟ ᱠᱷᱚᱱ ᱧᱤᱨ ᱯᱷᱟᱨᱟᱠ ᱜᱮᱠᱚ ᱛᱟᱦᱮᱱ ᱠᱟᱱᱟ᱾ ᱟᱫᱚ ᱚᱱᱟᱛᱮ ᱛᱮᱦᱮᱧ ᱛᱤᱱᱟᱹᱜ ᱵᱚᱱ ᱦᱮᱡ ᱟᱠᱟᱱ, ᱠᱟᱹᱴᱤᱡ ᱪᱩᱞᱩᱝ ᱵᱚᱱ ᱦᱮᱣᱟᱲ ᱠᱟᱱ ᱨᱮᱦᱚᱸ ᱥᱮ ᱢᱮᱱᱟᱜ ᱵᱚᱱ ᱨᱮᱦᱚᱸ, ᱵᱤᱥᱮᱥ ᱠᱟᱭᱛᱮ ᱱᱩᱭ ᱜᱤᱫᱽᱨᱟᱹᱣᱟᱜ ᱡᱟᱱᱟᱢ ᱫᱤᱱ ᱨᱮᱵᱚᱱ ᱡᱟᱨᱣᱟ ᱟᱠᱟᱱ ᱛᱮ, ᱱᱩᱭ ᱜᱤᱫᱽᱨᱟᱹ ᱨᱮᱱ ᱮᱸᱜᱟᱛ ᱟᱯᱟᱛ, ᱱᱩᱭ ᱜᱤᱫᱽᱨᱟᱹ ᱨᱮᱱ ᱜᱚᱲᱚᱢ ᱠᱚ, ᱟᱨ ᱡᱚᱛᱚ ᱜᱮ ᱚᱠᱚᱭ ᱢᱟᱹᱥᱤᱦᱤ ᱡᱤᱵᱚᱱ ᱵᱚᱱ ᱠᱷᱮᱢᱟᱣᱮᱫ ᱠᱟᱱ, ᱟᱵᱚ ᱫᱚ ᱡᱚᱛᱚ ᱜᱤᱫᱽᱨᱟᱹ ᱨᱮᱱ ᱜᱮ ᱫᱷᱚᱨᱚᱢ ᱜᱟᱨᱡᱮᱱ ᱠᱟᱱᱟ ᱵᱚᱱ᱾ ᱡᱚᱛᱚ ᱜᱤᱨᱡᱟᱹ ᱨᱮᱱ ᱜᱮ, ᱡᱚᱛᱚ ᱜᱤᱫᱽᱨᱟᱹ ᱨᱮᱱ ᱜᱮ ᱫᱷᱚᱨᱚᱢ ᱜᱟᱨᱡᱮᱱ ᱠᱟᱱᱟ ᱵᱚᱱ᱾ ᱡᱟᱦᱟᱸ ᱛᱤᱥ ᱫᱚ ᱵᱟᱯᱛᱤᱥᱢᱟ ᱩᱱᱨᱮ ᱚᱠᱚᱭᱴᱟᱜ ᱪᱚᱝ ᱫᱷᱚᱨᱚᱢ ᱜᱟᱨᱡᱮᱱ ᱮ ᱛᱤᱸᱜᱩᱭᱮᱱ, ᱮᱱ ᱦᱤᱞᱳᱜ ᱵᱟᱯᱛᱤᱥᱢᱟ ᱞᱟᱦᱟ ᱵᱟᱝ ᱫᱚ ᱚᱱᱟ ᱵᱟᱯᱛᱤᱥᱢᱟ ᱵᱟᱵᱚᱫ ᱠᱚ ᱜᱟᱞᱢᱟᱨᱟᱣ ᱞᱮ, ᱵᱟᱝ ᱫᱚ ᱪᱷᱩᱴᱤ ᱠᱟᱛᱮ ᱠᱚ ᱜᱟᱞᱢᱟᱨᱟᱣ ᱞᱮ, ᱡᱟᱦᱟᱸ ᱞᱮᱠᱟᱛᱮ ᱪᱮᱫ ᱞᱮᱠᱟᱱᱟᱜ ᱪᱚᱝ ᱠᱚ ᱡᱚᱢ ᱧᱩ ᱠᱮᱫᱟ ᱟᱨ ᱠᱚ ᱟᱯᱟᱱ ᱟᱹᱯᱤᱱ ᱮᱱᱟ, ᱥᱮ ᱵᱟᱝ? ᱢᱮᱱᱠᱷᱟᱱ ᱟᱵᱚ ᱫᱚ ᱡᱟᱣᱜᱮ ᱟᱛᱳ ᱯᱟᱲᱟ ᱨᱮ ᱟᱭᱢᱟᱧ ᱵᱟᱲᱟᱭᱟ, ᱟᱯᱮ ᱚᱠᱟ ᱠᱚᱨᱮ ᱠᱚ ᱱᱤᱢ ᱫᱟᱜ ᱢᱟᱹᱰᱤ ᱵᱟᱲᱟᱭᱟ? ᱟᱯᱮ ᱠᱚ ᱱᱤᱢ ᱫᱟᱜ ᱢᱟᱹᱰᱤ ᱜᱮᱭᱟ? ᱡᱟᱭᱦᱳᱠ, ᱟᱯᱮ ᱦᱟᱱᱛᱮ ᱱᱟᱛᱮ ᱜᱟᱛᱮ ᱠᱚ ᱦᱮᱡ ᱟᱠᱟᱱ, ᱦᱟᱱᱛᱮ ᱩᱱᱠᱩ ᱱᱤᱢ ᱫᱟᱜ ᱢᱟᱹᱰᱤ ᱜᱮᱭᱟ ᱠᱚ? ᱟᱸᱡᱚᱢ ᱟᱠᱟᱫ ᱵᱚᱱ ᱥᱮ ᱵᱟᱝ? ᱱᱤᱢ ᱫᱟᱜ ᱢᱟᱹᱰᱤ ᱜᱮᱭᱟ ᱠᱚ᱾ ᱤᱧ ᱫᱩᱧ ᱢᱮᱱᱫᱟ, ᱵᱟᱫ ᱠᱟᱜᱼᱟ ᱵᱚᱱ ᱱᱤᱢ ᱫᱟᱜ ᱢᱟᱹᱰᱤ ᱫᱚ᱾ ᱱᱚᱣᱟ ᱠᱟᱨᱚᱱ ᱛᱮ ᱵᱟᱫ ᱫᱩᱧ ᱢᱮᱱᱟ, ᱱᱤᱭᱚᱢ ᱨᱮᱭᱟᱜ ᱫᱚ ᱵᱟᱹᱧ ᱢᱮᱱᱟ᱾ ᱟᱵᱚ ᱡᱩᱫᱤ ᱱᱤᱢ ᱫᱟᱜ ᱢᱟᱹᱰᱤ ᱵᱚᱱ ᱫᱚᱦᱚ ᱤᱫᱤ ᱠᱷᱟᱱ, ᱱᱤᱢ ᱫᱟᱨᱮ ᱫᱚ ᱯᱨᱚᱛᱮᱠ ᱚᱲᱟᱜ ᱪᱷᱟᱴᱠᱟ ᱨᱮ ᱛᱟᱦᱮᱱ ᱡᱟᱹᱨᱩᱲᱟ᱾ ᱠᱷᱟᱹᱞᱤ ᱜᱤᱫᱽᱨᱟᱹ ᱱᱤᱢ ᱫᱟᱜ ᱢᱟᱹᱰᱤ ᱠᱟᱛᱮ ᱫᱚ ᱵᱟᱝ, ᱦᱚᱭ ᱦᱤᱸᱥᱤᱫ ᱢᱚᱡᱟ, ᱥᱮ ᱵᱟᱝ? ᱱᱤᱢ ᱫᱟᱜ ᱢᱟᱹᱰᱤ ᱫᱚ ᱱᱚᱣᱟ ᱠᱟᱨᱚᱱ ᱛᱮᱜᱮ ᱠᱚ ᱧᱩᱭᱮᱫ ᱛᱟᱦᱮᱸ ᱠᱟᱱᱟ᱾ ᱢᱟᱨᱮ ᱦᱚᱲ ᱢᱟ ᱱᱤᱛᱚᱜ ᱵᱟᱹᱱᱩᱜ ᱠᱚ, ᱚᱠᱚᱭ ᱵᱚᱱ ᱢᱟᱨᱮ ᱧᱚᱜᱼᱟ? ᱵᱟᱹᱱᱩᱜ ᱵᱚᱱᱟ ᱥᱮ? ᱚᱱᱟ ᱥᱚᱢᱚᱭ ᱨᱮᱱ ᱛᱤᱨᱮ ᱱᱤᱢ ᱫᱟᱜ ᱢᱟᱹᱰᱤ ᱠᱚ ᱧᱩᱭᱟ, ᱪᱮᱫ ᱠᱚ ᱢᱮᱛᱟᱜᱼᱟ ᱩᱱᱤ, ᱪᱮᱫ ᱵᱟᱝ ᱟᱡ ᱠᱟᱱ ᱜᱮ, ᱤᱧ ᱜᱮ ᱵᱚᱞᱮ ᱱᱩᱭ ᱫᱟᱥ ᱥᱟᱵᱮ ᱛᱷᱚᱲᱟ ᱩᱢᱮᱨ ᱧᱚᱜ ᱛᱟᱵᱚᱱᱟ, ᱦᱮᱸ᱾ ᱟᱵᱚ ᱫᱚ ᱜᱟᱹᱰᱤ ᱵᱚᱱ ᱩᱰᱟᱹᱣ, ᱚᱲᱟᱜ ᱵᱚᱱ ᱩᱰᱟᱹᱣ, ᱪᱟ ᱢᱤᱥᱴᱤ, ᱢᱟᱱᱮ ᱢᱤᱥᱴᱤ ᱢᱩᱠᱷ᱾ ᱟᱫᱚᱧ ᱢᱮᱱᱟ, ᱜᱤᱫᱽᱨᱟᱹ ᱠᱚ ᱡᱟᱱᱟᱢ ᱞᱮᱱᱠᱷᱟᱱ 5 ᱢᱟᱦᱟ ᱨᱮ ᱪᱮᱫᱟᱜ ᱢᱤᱥᱴᱤ ᱢᱩᱠᱷ ᱵᱟᱫ ᱠᱟᱛᱮ ᱪᱮᱫᱟᱜ ᱟᱞᱮ ᱫᱚ ᱟᱞᱮᱭᱟᱜ ᱢᱚᱪᱟ ᱛᱮ ᱦᱟᱲᱦᱟᱫ ᱞᱮ ᱡᱚᱢᱟ? ᱢᱚᱛᱞᱚᱵ ᱱᱚᱣᱟ ᱠᱟᱱᱟ, ᱮᱱ ᱦᱤᱞᱳᱜ ᱫᱚ ᱡᱚᱛᱚ ᱦᱚᱲ ᱜᱮ ᱱᱤᱢ ᱛᱤᱨᱤᱡ ᱚᱱᱟ ᱦᱟᱲᱦᱟᱫ ᱫᱚ ᱮᱢ ᱟᱹᱪᱩᱨ ᱦᱩᱭᱩᱜᱼᱟ᱾ ᱢᱚᱛᱞᱚᱵ ᱚᱱᱟ ᱠᱟᱱ ᱜᱮᱭᱟ, ᱛᱤᱦᱤᱧ ᱚᱠᱚᱭ ᱱᱚᱣᱟ ᱦᱟᱲᱦᱟᱫ ᱵᱚᱱ ᱡᱚᱢ ᱦᱟᱹᱴᱤᱧ ᱠᱮᱫ, ᱱᱩᱭ ᱜᱤᱫᱽᱨᱟᱹ ᱦᱟᱨᱟ ᱵᱩᱨᱩ ᱨᱮ ᱟᱭᱢᱟ ᱞᱮᱠᱟᱱᱟᱜ ᱫᱷᱟᱹᱨᱛᱤ ᱨᱮᱭᱟᱜ ᱦᱮᱣᱮᱨ ᱦᱟᱲᱦᱟᱫ ᱨᱮ ᱥᱮᱞᱮᱫᱚᱜᱼᱟ, ᱦᱮᱣᱮᱨ ᱦᱟᱲᱦᱟᱫ ᱨᱮ ᱪᱟᱞᱟᱜᱼᱟ, ᱩᱱᱨᱮ ᱚᱱᱟ ᱫᱚ ᱡᱮᱢᱚᱱ ᱟᱵᱚ ᱵᱚᱱ ᱛᱟᱹᱠᱤᱡ ᱫᱟᱨᱟᱢ, ᱚᱱᱟ ᱞᱟᱹᱜᱤᱫ ᱵᱚᱱ ᱧᱩ ᱦᱟᱹᱴᱤᱧ ᱠᱟᱜᱼᱟ᱾ ᱛᱤᱦᱤᱧ ᱡᱟᱦᱟᱱᱟᱜ ᱵᱚᱱ ᱨᱮᱡᱩᱞᱩᱥᱚᱱ ᱞᱮᱠᱷᱟᱱ ᱪᱮᱫ ᱪᱚᱵᱚᱱ ᱚᱱᱠᱟ ᱵᱚᱱ ᱤᱭᱟᱹ ᱠᱮᱫᱟ ᱥᱮ ᱵᱟᱝ? ᱮᱭ ᱱᱚᱣᱟ ᱫᱚ ᱱᱚᱝᱠᱟ ᱱᱚᱝᱠᱟ ᱠᱮᱫᱟ ᱵᱚᱱ, ᱡᱚᱛᱚ ᱦᱚᱲ ᱥᱩᱭ᱾ ᱡᱟᱦᱟᱸ ᱛᱤᱥᱚᱜ ᱢᱤᱫ ᱦᱚᱲᱮ ᱚᱱᱠᱟ ᱞᱮᱠᱟ, ᱮᱭ ᱱᱚᱣᱟ ᱨᱮᱢ ᱨᱮᱡᱩᱞᱩᱥᱚᱱ ᱟᱢ ᱥᱩᱭ ᱠᱟᱭᱟ, ᱱᱚᱣᱟ ᱯᱨᱚᱥᱤᱰᱤᱝ ᱨᱮᱢ ᱥᱩᱭ ᱠᱟᱜᱼᱟ ᱡᱮ ᱱᱚᱣᱟ ᱠᱚ, ᱱᱚᱣᱟ ᱠᱚᱫᱚ ᱵᱚᱱ ᱵᱟᱫ ᱮᱫ ᱠᱟᱱᱟ᱾ ᱟᱫᱚ ᱚᱱᱠᱟ ᱜᱮ ᱟᱵᱚ ᱦᱚᱸ ᱚᱱᱟ ᱱᱤᱢ ᱫᱟᱜ ᱢᱟᱹᱰᱤ ᱛᱮᱫᱚ ᱨᱮᱡᱩᱞᱩᱥᱚᱱ ᱥᱮ ᱩᱱ ᱦᱤᱞᱳᱜ ᱩᱱᱤ ᱜᱤᱫᱽᱨᱟᱹᱣᱟᱜ ᱨᱮᱵᱚᱱ, ᱪᱮᱫ ᱠᱚ ᱢᱮᱛᱟᱜ ᱠᱟᱱᱟ, ᱚᱱᱟ ᱠᱟᱨᱡᱚ ᱥᱩᱪᱤ ᱨᱮ ᱚᱱᱟ ᱛᱟᱦᱮᱱᱟ, ᱯᱟᱥ ᱠᱮᱫᱟ ᱵᱚᱱ, ᱡᱮᱢᱚᱱ ᱟᱢ ᱦᱚᱸ ᱩᱱ ᱦᱤᱞᱳᱜ ᱦᱟᱲᱦᱟᱫ ᱮᱢ ᱧᱩ ᱟᱠᱟᱫ, ᱱᱩᱭ ᱜᱤᱫᱽᱨᱟᱹ ᱚᱱᱠᱟᱱᱟᱜ ᱦᱮᱣᱮᱨ ᱦᱟᱲᱦᱟᱫ ᱡᱟᱦᱟᱱᱟᱜ ᱯᱟᱲᱟᱣ ᱟᱭ ᱨᱮ ᱟᱢ ᱦᱚᱸ ᱫᱟᱭᱤ ᱠᱟᱱᱟ᱾ ᱦᱮᱸ, ᱟᱫᱚ ᱡᱟᱭᱦᱳᱠ, ᱟᱫᱚ ᱚᱱᱠᱟ ᱜᱟᱞᱢᱟᱨᱟᱣ ᱜᱟᱞᱢᱟᱨᱟᱣ ᱛᱮᱜᱮ ᱥᱟᱺᱜᱤᱧ ᱧᱚᱜ ᱞᱮᱠᱟ ᱵᱩᱡᱷᱟᱹᱜᱼᱟ᱾ ᱟᱫᱚ ᱵᱟᱝ ᱪᱤᱠᱟᱹᱣ ᱠᱟᱱᱟ᱾ ᱟᱵᱚ ᱫᱚ ᱡᱟᱣ ᱜᱮᱞᱮ ᱡᱟᱨᱣᱟᱜ ᱠᱟᱱᱟ ᱛᱚ, ᱟᱯᱮ ᱯᱮᱲᱟ ᱛᱤᱱᱟᱹᱜ ᱯᱮ ᱦᱮᱡ ᱟᱠᱟᱱ, ᱟᱯᱮ ᱥᱚᱸᱜᱮ ᱫᱚ ᱛᱷᱚᱲᱟ ᱠᱚᱢ ᱧᱚᱜ ᱞᱮ ᱜᱟᱛᱮ ᱯᱮᱲᱟᱜ ᱠᱟᱱᱟ᱾ ᱟᱫᱚ ᱚᱱᱟᱛᱮ ᱛᱮᱦᱮᱧ ᱫᱚ ᱛᱷᱚᱲᱟ ᱜᱟᱱ ᱜᱟᱞᱢᱟᱨᱟᱣ, ᱤᱥᱚᱨ ᱵᱟᱵᱟᱣᱟᱜ ᱠᱟᱛᱷᱟ ᱜᱟᱞᱢᱟᱨᱟᱣ ᱦᱚᱸ ᱡᱟᱹᱨᱩᱲ ᱢᱮᱱᱟᱜ ᱜᱮᱭᱟ᱾ ᱡᱟᱦᱟᱸ ᱛᱤᱥᱚᱜ ᱫᱚ ᱤᱥᱚᱨ ᱵᱟᱵᱟᱣᱟᱜ ᱠᱟᱛᱷᱟ ᱟᱸᱡᱚᱢ ᱞᱟᱹᱜᱤᱫ ᱟᱫᱷᱟ ᱜᱷᱚᱱᱴᱟ ᱵᱚᱱ ᱥᱚᱢᱚᱭᱚᱜᱼᱟ ᱥᱟᱱᱪᱟᱞᱟ᱾ ᱦᱮᱸ, ᱟᱵᱚ ᱫᱚ ᱡᱟᱦᱟᱸᱭ ᱵᱚ ᱠᱩᱞᱤ ᱞᱮᱵᱚᱱ ᱠᱷᱟᱱ, "ᱟᱢ ᱫᱚ ᱚᱠᱚᱭ ᱞᱟᱹᱜᱤᱫ ᱮᱢ ᱡᱤᱣᱮᱫᱚᱜ ᱠᱟᱱᱟ?" ᱩᱥᱟᱹᱨᱟ ᱜᱮᱧ ᱨᱚᱲ ᱜᱚᱫᱟ, "ᱤᱥᱚᱨ ᱵᱟᱵᱟ ᱞᱟᱹᱜᱤᱫ", ᱥᱮ ᱵᱟᱝ? ᱚᱱᱟ ᱫᱚᱵᱚᱱ ᱢᱮᱱ ᱜᱮᱭᱟ᱾ ᱢᱮᱱᱠᱷᱟᱱ ᱡᱟᱦᱟᱸ ᱛᱤᱥᱚᱜ ᱵᱚᱱ ᱧᱮᱞ ᱵᱟᱲᱟ, ᱤᱥᱚᱨ ᱵᱟᱵᱟ ᱫᱚᱥᱟᱨ ᱱᱚᱢᱵᱚᱨ ᱨᱮᱵᱚᱱ ᱫᱚᱦᱚ ᱠᱮᱫᱟ᱾ ᱪᱮᱫᱟᱜ? ᱡᱟᱦᱟᱸ ᱛᱤᱥᱚᱜ ᱴᱨᱮᱱ ᱫᱮᱡᱚᱜ ᱵᱚᱱ ᱥᱮᱱ ᱞᱮᱱᱠᱷᱟᱱ ᱴᱟᱭᱤᱢ ᱞᱮᱠᱟ ᱵᱚᱱ ᱪᱟᱞᱟᱜᱼᱟ? ᱟᱫᱷᱟ ᱜᱷᱚᱱᱴᱟ ᱮᱰᱵᱷᱟᱱᱥ ᱵᱚᱱ ᱪᱟᱞᱟᱜᱼᱟ᱾ ᱢᱤᱫ ᱦᱚᱲ ᱜᱤᱨᱡᱟᱹᱭ ᱪᱟᱞᱟᱜᱼᱟ 1 ᱜᱷᱚᱱᱴᱟ ᱞᱮᱴ᱾ ᱟᱫᱚ ᱚᱠᱚᱭᱴᱟᱜ ᱵᱚᱱ ᱞᱟᱦᱟ ᱠᱮᱭᱟ? ᱦᱮᱸ, ᱡᱟᱭᱦᱳᱠ, ᱟᱫᱚ ᱚᱱᱟᱛᱮ ᱛᱮᱦᱮᱧ ᱮᱠ ᱜᱩᱞᱤ ᱢᱮ ᱫᱩ ᱥᱤᱠᱟᱨ ᱨᱮ ᱩᱥᱟᱹᱨᱟ ᱵᱚᱱ ᱦᱮᱡ ᱜᱚᱫᱚᱜᱼᱟ᱾ ᱜᱤᱫᱽᱨᱟᱹ ᱵᱟᱵᱚᱫ ᱨᱮᱫᱚ ᱱᱤᱝᱠᱟ ᱡᱟᱦᱟᱱᱟᱜ ᱵᱚᱱ ᱦᱩᱫᱤᱥᱟ ᱟᱨ ᱵᱚᱱ ᱜᱟᱞᱢᱟᱨᱟᱣᱟ᱾ ᱟᱨ ᱟᱞᱟᱝ ᱨᱮᱱ ᱜᱤᱫᱽᱨᱟᱹ ᱚᱠᱚᱭᱴᱟᱜ ᱞᱟᱝ ᱦᱟᱨᱟ ᱵᱩᱨᱩᱭᱮᱫᱮ ᱠᱟᱱ, ᱱᱩᱭ ᱵᱟᱫ ᱠᱟᱛᱮ ᱦᱚᱸ ᱮᱴᱟᱜ ᱦᱚᱲ ᱨᱮᱱ ᱜᱤᱫᱽᱨᱟᱹ ᱦᱚᱸᱵᱚᱱ ᱧᱮᱞ ᱫᱟᱨᱟᱢ ᱠᱚᱣᱟ᱾ ᱠᱟᱨᱚᱱ ᱫᱚ ᱱᱚᱣᱟ ᱠᱟᱱᱟ, ᱛᱮᱦᱮᱧ ᱱᱩᱭ ᱫᱟᱥ ᱢᱟᱦᱟᱥᱚᱭ ᱛᱟᱹᱠᱤᱱ ᱪᱮᱪᱮᱫ ᱫᱟᱹᱭ ᱛᱟᱹᱠᱤᱱ, ᱥᱟᱫᱷᱟᱨᱚᱱ ᱠᱟᱛᱷᱟ ᱠᱟᱱᱟ᱾ ᱛᱮᱦᱮᱧ ᱱᱚᱰᱮ ᱦᱚᱸ ᱛᱚ ᱥᱮᱛᱟ ᱠᱚᱫᱚ ᱯᱮ ᱟᱹᱥᱩᱞ ᱠᱟᱜ ᱜᱮᱭᱟ, ᱦᱮᱸ ᱥᱮ ᱵᱟᱝ? ᱱᱩᱭ ᱥᱮᱛᱟ, ᱟᱵᱮᱱ ᱨᱮᱱ ᱥᱮᱛᱟ ᱦᱟᱱᱛᱮ ᱡᱩᱫᱤ ᱯᱟᱸᱡᱟ ᱤᱫᱤ ᱞᱮᱵᱮᱱ ᱠᱷᱟᱱ, ᱟᱵᱮᱱᱟᱜ ᱞᱟᱜᱟ ᱛᱮ ᱵᱟᱭ ᱨᱩᱣᱟᱹᱲᱟ, ᱠᱟᱨᱚᱱ ᱟᱵᱮᱱ ᱨᱮᱱ ᱠᱟᱱᱟᱭ᱾ ᱩᱱᱤ ᱥᱮᱛᱟ ᱞᱟᱜᱟ ᱨᱩᱣᱟᱹᱲ, ᱤᱧᱤᱧ ᱞᱟᱜᱟ ᱨᱩᱣᱟᱹᱲ ᱞᱮᱠᱷᱟᱱ ᱫᱚ ᱨᱩᱣᱟᱹᱲᱟ᱾ ᱨᱚᱲ ᱨᱮᱭᱟᱜ ᱨᱤᱜᱷᱲᱟᱹᱣ ᱫᱚ ᱱᱚᱣᱟ ᱠᱟᱱ ᱜᱮᱭᱟ, ᱡᱟᱦᱟᱸ ᱛᱤᱥᱚᱜ ᱟᱯᱱᱟᱨ ᱨᱮᱱ ᱜᱤᱫᱽᱨᱟᱹ ᱫᱚ ᱟᱯᱱᱟᱨ ᱴᱷᱮᱱ ᱫᱚ ᱟᱹᱰᱤ ᱟᱸᱴ ᱠᱚ ᱫᱩᱞᱟᱹᱲᱚᱜᱼᱟ, ᱩᱱᱤ ᱟᱡᱷᱟᱴ ᱛᱮ ᱫᱟᱞᱮ ᱦᱚᱸ ᱵᱟᱝ ᱥᱟᱱᱟ ᱢᱮᱭᱟ᱾ ᱢᱮᱱᱠᱷᱟᱱ ᱩᱱᱤ ᱜᱤᱫᱽᱨᱟᱹ ᱞᱟᱹᱜᱤᱫ ᱟᱵᱚ ᱫᱚ ᱪᱮᱫ ᱞᱮᱠᱟ, ᱱᱩᱭ ᱢᱟᱦᱟᱥᱚᱭ ᱦᱚᱸ ᱮᱴᱟᱜ ᱢᱟᱦᱟᱥᱚᱭ ᱞᱟᱜᱟᱣ ᱫᱮᱭᱟ, ᱤᱧ ᱦᱚᱸ ᱮᱴᱟᱜ ᱦᱚᱲ ᱞᱟᱜᱟᱣ ᱫᱮᱭᱟ, ᱢᱚᱛᱞᱚᱵ ᱢᱟᱱᱣᱟ ᱫᱚ ᱟᱨ ᱢᱤᱫ ᱦᱚᱲ ᱜᱚᱲᱚᱭ ᱞᱟᱜᱟᱣᱟᱭ ᱜᱮᱭᱟ᱾ ᱟᱨ ᱚᱱᱠᱟᱛᱮ ᱩᱱᱤ ᱜᱤᱫᱽᱨᱟᱹ ᱫᱚ ᱮᱴᱟᱜ ᱦᱚᱲᱟᱜ ᱥᱟᱥᱚᱱ ᱦᱚᱸ ᱩᱱᱤ ᱮᱴᱟᱜ ᱦᱚᱲ ᱥᱟᱥᱚᱱᱮ ᱞᱮᱠ ᱠᱟᱱ ᱛᱟᱭᱟ, ᱠᱟᱨᱚᱱ ᱱᱤᱡᱮᱨᱮᱱ ᱴᱷᱮᱱ ᱫᱚ ᱟᱹᱰᱤ ᱟᱸᱴ ᱠᱚ ᱫᱩᱞᱟᱹᱲᱚᱜᱼᱟ, ᱥᱮ ᱵᱟᱝ? ᱤᱧ ᱨᱮᱱ ᱜᱤᱫᱽᱨᱟᱹ ᱦᱚᱸ ᱚᱱᱠᱟ ᱜᱮ ᱫᱩᱞᱟᱹᱲᱚᱜᱼᱟ᱾ ᱤᱧ ᱢᱤᱫ ᱫᱤᱱ ᱟᱪᱠᱟ ᱫᱟᱠᱟ ᱠᱟᱡᱟᱠ ᱨᱮᱸᱜᱮᱡ ᱠᱮᱫᱤᱧᱟ, ᱟᱹᱰᱤ ᱛᱟᱹᱯᱤᱥ ᱨᱮᱸᱜᱮᱡ ᱠᱮᱫᱤᱧᱟ, ᱩᱱᱤ ᱜᱤᱫᱽᱨᱟᱹ ᱫᱚ ᱪᱤᱠᱟᱹ ᱚᱱᱟ ᱫᱟᱠᱟ ᱫᱚᱭ ᱠᱚᱭᱚᱜ ᱪᱟᱵᱟᱣ ᱟᱠᱟᱫᱼᱟ᱾ ᱛᱚ ᱱᱚᱝᱠᱟᱱ ᱥᱚᱢᱚᱭ ᱤᱧ ᱪᱟᱞᱟᱣᱱᱟ ᱟᱨ ᱵᱟᱹᱧ ᱧᱟᱢ ᱞᱮᱫᱟ, ᱪᱷᱤᱴᱤ ᱤᱧ ᱥᱟᱵ ᱠᱮᱫᱟ, ᱦᱮᱸ, ᱟᱨ ᱩᱱᱤ ᱜᱤᱫᱽᱨᱟᱹ ᱢᱟᱢ ᱤᱥᱤᱲ ᱟᱠᱟᱫ, ᱢᱮᱱᱫᱟᱭ, "ᱟᱢ ᱜᱮᱪᱚᱢ ᱢᱮᱱ ᱠᱮᱫ ᱟᱞᱮ ᱞᱮ ᱡᱚᱢ ᱞᱮᱠᱷᱟᱱ ᱟᱢ ᱫᱚ ᱵᱚᱞᱮᱢ ᱵᱤᱜᱼᱟ, ᱚᱱᱟ ᱛᱮᱜᱮᱧ ᱡᱚᱢ ᱛᱟᱢᱟ᱾" ᱟᱫᱚ ᱚᱱᱮ ᱚᱱᱠᱟ ᱜᱤᱫᱽᱨᱟᱹ ᱫᱚ ᱡᱟᱦᱟᱱᱟᱜ ᱠᱟᱹᱴᱤᱡ ᱤᱧ ᱨᱚᱲ ᱞᱮᱫ ᱫᱚᱧ ᱨᱚᱲ ᱞᱮᱫ ᱜᱮᱭᱟ, ᱤᱧ ᱢᱟ ᱮᱴᱟᱜ ᱠᱚᱨᱮ ᱠᱷᱚᱱ ᱡᱚᱢ ᱤᱫᱤ ᱵᱟᱲᱟᱭᱟ, ᱚᱲᱟᱜ ᱨᱤᱧ ᱧᱮᱞ ᱠᱮᱫ, "ᱮ ᱵᱟᱵᱟ, ᱫᱟᱠᱟ ᱵᱟᱢ ᱡᱚᱢᱟ?" "ᱵᱟᱝ ᱜᱚ, ᱟᱯᱮ ᱯᱮ ᱡᱚᱢ ᱞᱮᱠᱷᱟᱱ ᱤᱧ ᱫᱚᱧ ᱵᱤᱭᱮᱱᱟ᱾" ᱚᱱᱟ ᱜᱤᱫᱽᱨᱟᱹ ᱧᱮᱞ ᱢᱮ, ᱩᱱᱤᱢ ᱫᱤᱥᱟᱹ ᱟᱠᱟᱫ᱾ ᱚᱱᱟ ᱜᱤᱫᱽᱨᱟᱹᱣᱟᱜ ᱱᱚᱣᱟ ᱟᱛᱮᱱ ᱫᱟᱲᱮ ᱟᱹᱰᱤ ᱞᱟᱥᱮᱨ ᱛᱟᱠᱚᱣᱟ, ᱟᱹᱰᱤ ᱪᱚᱠᱷᱟ ᱛᱟᱠᱚᱣᱟ᱾ ᱦᱮᱸ, ᱟᱫᱚ ᱚᱱᱟᱛᱮ ᱜᱤᱫᱽᱨᱟᱹ ᱥᱟᱢᱟᱝ ᱨᱮ ᱟᱹᱰᱤ ᱦᱩᱸᱥᱤᱭᱟᱹᱨ, ᱢᱟᱱᱮ ᱫᱤᱥᱟᱹ ᱫᱟᱲᱮ ᱜᱮ ᱢᱚᱡᱽ ᱜᱮᱛᱟ ᱠᱚᱣᱟ᱾ ᱪᱮᱫ ᱤᱭᱟᱹᱛᱮ ᱱᱤᱛᱚᱜ ᱢᱚᱦᱟᱥᱚᱭ ᱞᱟᱹᱭ ᱫᱟᱲᱮᱭᱟᱜᱼᱟ, ᱪᱮᱫ ᱤᱭᱟᱹᱛᱮ ᱚᱱᱟ ᱦᱟᱲᱟᱢ ᱵᱩᱲᱦᱤ ᱥᱠᱩᱞ ᱫᱚᱵᱚᱱ ᱵᱟᱹᱜᱤ ᱠᱮᱫᱟ? ᱦᱮᱸ, ᱩᱱᱤ ᱜᱤᱫᱽᱨᱟᱹ ᱨᱮ ᱚᱠᱟᱴᱟᱜ ᱮᱣᱟᱛᱮ ᱩᱱᱤ ᱦᱟᱲᱟᱢ ᱵᱩᱲᱦᱤ ᱠᱟᱹᱴᱩᱵ ᱜᱮ ᱵᱟᱝ ᱪᱟᱞᱟᱜ ᱛᱟᱠᱚᱣᱟ ᱟᱫᱮ᱾ ᱦᱮᱸ, ᱱᱚᱝᱠᱟ ᱛᱷᱟᱠᱟᱣ ᱡᱚᱵᱟᱱ ᱚᱠᱚᱭ ᱠᱚᱵᱚᱱ ᱠᱞᱟᱥ ᱜᱚᱲᱚ ᱞᱮᱱᱟ, ᱟᱢ ᱵᱟᱢ ᱠᱞᱟᱥ ᱵᱟᱲᱟ ᱞᱮᱱᱟ, ᱮᱠᱟᱞ ᱵᱟᱠᱚ ᱤᱭᱟᱹᱭᱟ, ᱛᱟᱦᱞᱮ ᱟᱹᱲᱤᱥ ᱱᱟᱠᱚ᱾ ᱡᱟᱭᱦᱳᱠ, ᱟᱫᱚ ᱚᱱᱟᱛᱮ ᱛᱮᱦᱮᱧ ᱜᱤᱫᱽᱨᱟᱹ ᱵᱟᱵᱚᱫ ᱨᱮ ᱥᱳᱱᱟ ᱵᱮᱴᱟ, ᱥᱮ ᱠᱩᱭᱞᱤ ᱢᱤᱨᱩ, ᱟᱭᱢᱟ ᱞᱮᱠᱟ ᱵᱚᱱ ᱦᱚᱦᱚ ᱟᱠᱚᱣᱟ᱾ ᱟᱵᱚ ᱟᱛᱳ ᱯᱟᱲᱟ ᱨᱮ ᱟᱭᱢᱟ ᱦᱚᱲ ᱮᱴᱟᱜ ᱮᱴᱟᱜ ᱠᱚ ᱧᱩᱛᱩᱢ ᱠᱚᱣᱟ᱾ ᱚᱠᱚᱭ ᱠᱚ ᱵᱟᱝ ᱜᱩᱛᱩ ᱥᱟᱱᱟ ᱠᱚ, ᱢᱚᱡᱽ ᱜᱮᱵᱚᱱ ᱵᱟᱯᱛᱤᱥᱢᱟ ᱠᱚᱣᱟ᱾ ᱢᱟᱨᱟᱝ ᱤᱡ ᱠᱷᱟᱱ ᱫᱚᱭ ᱢᱟᱨᱟᱝ ᱠᱩᱲᱤ ᱥᱮ ᱞᱟᱹᱴᱩ ᱢᱟᱹᱭ, ᱥᱮ ᱵᱟᱝ? ᱟᱞᱮ ᱥᱮᱫ ᱨᱮ ᱯᱮ ᱵᱚᱭᱦᱟ ᱢᱮᱱᱟᱜ ᱠᱚᱣᱟ, ᱩᱱᱠᱩ ᱫᱚ ᱠᱟᱱᱟ ᱠᱚ ᱤᱭᱟᱹ ᱨᱮ, ᱪᱮᱫ ᱠᱚ ᱢᱮᱱᱟ, ᱚᱱᱟ ᱫᱚ ᱡᱟᱦᱟᱸᱭ ᱦᱚᱲᱟᱜ ᱚᱱᱠᱟᱱᱟᱜ ᱵᱟᱦᱱᱟ ᱠᱟᱱᱟ, ᱩᱱᱠᱩ ᱫᱚ ᱠᱟᱱᱟ ᱠᱚ, ᱪᱮᱫ ᱠᱚ ᱢᱮᱛᱟᱜᱼᱟ, ᱛᱤᱞᱟᱹᱵᱟᱹᱱᱤ ᱨᱮ, ᱚᱸᱰᱮ ᱠᱚ ᱵᱚᱥᱠᱚᱛ ᱠᱟᱱᱟ, ᱡᱤᱭᱟᱹᱰᱟᱸᱜᱟ ᱟᱨ ᱟᱨᱚᱫ ᱨᱮ᱾ ᱞᱟᱹᱴᱩᱭᱤᱡ ᱟᱡ ᱧᱩᱛᱩᱢ ᱥᱚᱜᱚᱫ, ᱩᱱᱤ ᱥᱩᱛᱩᱜ ᱧᱩᱛᱩᱢ ᱠᱷᱟᱭᱚᱨ, ᱩᱱᱤ ᱥᱩᱛᱩᱜ ᱧᱩᱛᱩᱢ ᱦᱩᱨᱤ᱾ ᱱᱚᱜᱼᱚ ᱱᱚᱝᱠᱟ᱾ ᱟᱫᱚ ᱚᱱᱟᱛᱮ ᱛᱤᱦᱤᱧ ᱢᱤᱫᱴᱮᱡ ᱤᱧᱟᱹᱜ ᱧᱩᱛᱩᱢ ᱡᱩᱫᱤ ᱠᱷᱟᱭᱚᱨ, ᱱᱤᱛ ᱠᱚ ᱠᱷᱟᱭᱚᱨ ᱞᱤᱧ ᱠᱷᱟᱡ, ᱚᱠᱟ ᱞᱮᱠᱟᱱ ᱦᱚᱲᱤᱧ ᱧᱟᱢ ᱠᱮᱭᱟ ᱡᱮ ᱱᱚᱣᱟ ᱠᱷᱟᱭᱚᱨ ᱫᱚ ᱰᱤᱞᱤᱴ ᱰᱤᱞᱤᱴ ᱠᱟᱛᱮ ᱦᱩᱭᱩᱜᱼᱟ? ᱚᱱᱟ ᱫᱚ ᱢᱤᱪᱩᱣᱮᱰ ᱮᱱᱟ, ᱡᱩᱣᱟᱹᱣ ᱮᱱᱟ᱾ ᱟᱫᱚ ᱚᱱᱟᱛᱮ ᱟᱹᱣᱲᱤ ᱯᱟᱹᱛᱷᱟᱹᱣᱲᱤ ᱵᱟᱵᱚᱱ ᱦᱚᱦᱚ ᱠᱚᱣᱟ᱾ ᱞᱟᱹᱴᱩ ᱢᱟᱹᱭ, ᱛᱟᱞᱟ ᱢᱟᱹᱭ, ᱛᱟᱞᱟ ᱠᱩᱲᱤ, ᱪᱮᱫ ᱠᱚᱪᱚᱝ ᱚᱱᱠᱟ ᱵᱟᱝ ᱢᱮᱱᱟᱜᱼᱟ? ᱥᱮ ᱯᱨᱤᱭᱟ, ᱚᱱᱠᱟ ᱪᱮᱫ ᱠᱚᱪᱚᱝ ᱚᱱᱠᱟ ᱵᱟᱱᱟ ᱧᱩᱛᱩᱢ ᱦᱚᱸ ᱛᱟᱦᱮᱱ ᱜᱮᱭᱟ᱾ ᱟᱫᱚ ᱚᱱᱟᱛᱮ ᱵᱚᱞᱮ ᱚᱱᱟ ᱠᱚ ᱥᱮᱫ ᱦᱚᱸ ᱦᱩᱥᱤᱭᱟᱨ, ᱮᱴᱟᱜ ᱮᱴᱟᱜ ᱵᱟᱵᱚᱱ ᱦᱚᱦᱚ ᱠᱚᱣᱟ᱾ ᱟᱨ ᱵᱟᱠᱷᱟᱱ ᱰᱟᱭᱨᱮᱠᱴ ᱧᱩᱛᱩᱢ ᱜᱮ ᱦᱚᱦᱚ᱾ ᱟᱫᱚ ᱩᱱᱠᱩ ᱫᱚ ᱵᱟᱯᱛᱤᱥᱢᱟ ᱦᱚᱦᱚ ᱧᱩᱛᱩᱢ ᱫᱚ ᱱᱚᱣᱟ ᱠᱟᱱ ᱛᱟᱭᱟ, ᱟᱨ ᱠᱷᱟᱸᱫᱽᱨᱤ ᱧᱩᱛᱩᱢ ᱱᱚᱣᱟ, ᱥᱮ ᱵᱷᱤᱛᱨᱤ ᱧᱩᱛᱩᱢ ᱱᱚᱣᱟ, ᱟᱨ ᱜᱚᱲᱚᱢ ᱧᱩᱛᱩᱢ ᱱᱚᱣᱟ᱾ ᱩᱱᱤ ᱚᱠᱟᱴᱟᱜ ᱮ ᱞᱟᱹᱭ ᱠᱮᱫ, ᱚᱱᱟ ᱜᱮ ᱵᱟᱲᱮ ᱵᱚᱱ ᱚᱱᱛᱮ ᱵᱚᱱ ᱪᱟᱞᱟᱜ ᱜᱮ᱾ ᱟᱨ ᱵᱟᱝᱠᱷᱟᱱ ᱱᱚᱝᱠᱟ ᱱᱚᱝᱠᱟᱛᱮ ᱚᱠᱚᱭ ᱪᱚᱝ ᱦᱩᱭᱱᱟᱭ, ᱰᱟᱵᱮᱭ ᱦᱩᱭᱱᱟ, ᱢᱟ ᱟᱫᱚ ᱩᱱᱤ ᱫᱚ ᱢᱟ ᱧᱮᱞ ᱢᱮ, ᱢᱤᱫ ᱫᱤᱱ ᱩᱱᱤ ᱦᱚᱲ ᱫᱚ ᱴᱟᱭ ᱞᱟᱜᱟᱣ ᱣᱟᱞᱟᱭ ᱦᱩᱭᱱᱟ, ᱱᱮᱠ ᱴᱟᱭ ᱣᱟᱞᱟ, ᱢᱟᱱᱮ ᱦᱚᱴᱚᱜ ᱨᱮ ᱴᱟᱭ ᱞᱟᱜᱟᱣ, ᱢᱟᱱᱮ ᱚᱯᱷᱤᱥᱟᱨ ᱠᱟᱱᱟ᱾ ᱟᱫᱚ ᱢᱤᱫ ᱦᱚᱲᱮ ᱢᱮᱱᱟ, ᱰᱟᱵᱮ ᱦᱤᱡᱩᱜ ᱠᱟᱱᱟ, ᱩᱱᱤ ᱞᱟᱹᱴᱩ ᱚᱯᱷᱤᱥᱟᱨ ᱠᱟᱱᱟ, ᱪᱮᱫ ᱞᱮᱠᱟᱭ ᱟᱹᱭᱠᱟᱹᱣᱟ? ᱟᱫᱚ ᱚᱱᱟᱛᱮ ᱱᱚᱣᱟ ᱠᱚᱫᱚ ᱵᱟᱝ, ᱦᱮᱸ, ᱤᱥᱚᱨ ᱵᱟᱵᱟ ᱨᱮᱱ ᱦᱚᱲ ᱠᱟᱱᱟ ᱵᱚᱱ, ᱡᱮᱢᱚᱱ ᱡᱟᱣᱜᱮ, ᱡᱮᱢᱚᱱ ᱢᱤᱫᱴᱮᱱ ᱵᱷᱟᱹᱜᱤ ᱧᱩᱛᱩᱢ ᱵᱚᱱ ᱦᱟᱹᱨ, ᱟᱨ ᱚᱱᱠᱟᱛᱮ ᱡᱟᱦᱟᱸ ᱛᱤᱥ ᱩᱱᱤ ᱜᱤᱫᱽᱨᱟᱹᱣᱟᱜ ᱧᱩᱛᱩᱢ ᱦᱚᱸ ᱡᱮᱢᱚᱱ ᱢᱤᱫᱴᱮᱱ ᱵᱟᱦᱟᱣ ᱟᱠᱟᱭ ᱛᱟᱦᱮᱸ᱾ ᱛᱚ ᱴᱷᱤᱠ ᱜᱮᱭᱟ᱾ ᱟᱨ ᱮᱠᱮᱱ ᱱᱩᱭᱮ ᱢᱮᱱ ᱠᱮᱫᱟ ᱛᱚ, ᱟᱪᱪᱷᱟ, ᱤᱧ ᱢᱟ ᱩᱱᱠᱩ ᱵᱟᱹᱧ ᱥᱮᱞᱮᱫᱚᱜ ᱠᱟᱱᱟ, ᱱᱩᱭ ᱫᱚ ᱢᱟ ᱞᱟᱜᱟᱭ ᱢᱮ, ᱟᱢ ᱜᱮ ᱵᱟᱢ ᱥᱮᱞᱮᱫ ᱵᱟᱲᱟᱜᱼᱟ ᱛᱚ᱾ ᱦᱮᱸ, ᱯᱟᱥᱴᱚᱨ ᱠᱚ ᱢᱤᱫ ᱫᱤᱱ ᱜᱤᱨᱡᱟᱹ, 2 ᱜᱷᱚᱱᱴᱟ ᱜᱤᱨᱡᱟᱹ ᱠᱚ ᱠᱟᱱᱟ᱾ ᱟᱫᱚ ᱛᱟᱭᱚᱢ ᱛᱮᱠᱚ ᱢᱮᱛᱟᱭ ᱠᱟᱱᱟ, ᱪᱮᱫᱟᱜ ᱯᱟᱥᱴᱚᱨ ᱟᱹᱰᱤ ᱚᱸᱰᱮ ᱫᱟᱠᱟ ᱩᱛᱩ ᱠᱚ ᱢᱮᱱᱟ? ᱟᱫᱚᱧ ᱢᱮᱛᱟ ᱠᱚ ᱠᱟᱱᱟ, 2 ᱜᱷᱚᱱᱴᱟᱧ ᱜᱤᱨᱡᱟᱹ ᱠᱚ, ᱱᱚᱣᱟ ᱠᱟᱱᱟ, ᱱᱩᱠᱤᱱ ᱫᱚ, ᱩᱱᱤ ᱠᱚᱲᱟ ᱫᱚ 12 ᱢᱟᱥ ᱜᱤᱨᱡᱟᱹ ᱜᱮ ᱵᱟᱭ ᱦᱤᱡᱩᱜᱼᱟ᱾ ᱠᱟᱡᱮ ᱵᱟᱹᱧ 2 ᱜᱷᱚᱱᱴᱟᱭᱟ᱾ ᱟᱫᱚ ᱛᱤᱦᱤᱧ ᱤᱧ ᱦᱚᱸ ᱚᱱᱠᱟ ᱫᱚ ᱟᱹᱰᱤ ᱵᱟᱹᱧ ᱥᱮᱞᱮᱫᱚᱜ ᱠᱟᱱᱟ ᱛᱚ, ᱟᱫᱚ ᱚᱱᱟᱛᱮ ᱛᱷᱚᱲᱟ ᱜᱟᱱ ᱰᱮᱨᱤ ᱠᱟᱱᱟ, ᱵᱟᱝ ᱪᱤᱠᱟᱹᱣ ᱠᱟᱱᱟ᱾ ᱛᱤᱦᱤᱧ ᱪᱟᱥᱵᱟᱥ ᱥᱮᱫ ᱵᱚᱱ ᱪᱟᱞᱟᱜᱼᱟ᱾ ᱟᱨ ᱪᱟᱥᱵᱟᱥ ᱨᱮ ᱱᱚᱰᱮ ᱠᱟᱹᱛᱩ ᱠᱩᱥᱞᱚ ᱴᱤᱧ ᱯᱟᱹᱦᱤᱞ ᱠᱟᱹᱞᱤ ᱨᱮ ᱢᱮᱱᱫᱟ, ᱢᱟᱱᱣᱟ ᱯᱚᱱᱛᱷᱟ ᱫᱚᱭ ᱯᱚᱱᱛᱷᱟᱭ ᱜᱮᱭᱟ, ᱢᱮᱱᱠᱷᱟᱱ ᱨᱚᱲ ᱨᱩᱣᱟᱹᱲ ᱫᱚ ᱯᱨᱚᱵᱷᱩ ᱴᱷᱮᱱ ᱠᱷᱚᱱᱟᱜ ᱠᱟᱱᱟ᱾ ᱱᱩᱠᱩ ᱡᱟᱦᱟᱸᱴᱟᱜ ᱠᱚ ᱯᱚᱱᱛᱷᱟ ᱠᱮᱫ, ᱤᱥᱥᱚᱨ ᱜᱮ ᱚᱱᱟ ᱨᱚᱲ ᱨᱩᱣᱟᱹᱲᱮ ᱮᱢ ᱠᱮᱫᱟ᱾ ᱟᱨ ᱚᱱᱟᱛᱮ ᱟᱵᱚ ᱫᱚ ᱛᱤᱨᱮᱵᱚᱱ ᱪᱟᱥᱵᱟᱥᱮᱫ ᱠᱟᱱᱟ, ᱚᱸᱰᱮ ᱥᱟᱹᱨᱤᱜᱮ ᱤᱥᱥᱚᱨ ᱵᱟᱵᱟ ᱫᱤᱥᱟᱹ ᱠᱟᱛᱮ ᱜᱮ ᱡᱮᱢᱚᱱ ᱟᱵᱚ ᱤᱛᱟᱹ ᱨᱮᱱᱩ ᱠᱚᱦᱚᱸ ᱵᱚᱱ ᱯᱟᱥᱱᱟᱣ᱾ ᱚᱸᱰᱮ ᱤᱱᱟᱹ ᱠᱟᱹᱞᱤ ᱨᱮᱜᱮ ᱛᱮᱥᱟᱨᱟᱜ ᱨᱮ ᱢᱮᱱᱮᱫ ᱠᱟᱱᱟ, ᱟᱢᱟᱜ ᱠᱟᱹᱢᱤ ᱠᱚᱫᱚ ᱯᱨᱚᱵᱷᱩ ᱜᱮ ᱥᱩᱯᱨᱩᱛᱟᱭ ᱢᱮ ᱠᱷᱟᱱ ᱟᱢᱟᱜ ᱯᱚᱱᱛᱷᱟ ᱠᱚᱫᱚ ᱴᱟᱨᱦᱟᱜ ᱛᱟᱢᱟ᱾ ᱤᱛᱟᱹ ᱮᱨᱚᱜ ᱥᱚᱢᱚᱭ ᱦᱚᱸ ᱟᱫᱚᱢ ᱟᱫᱚᱢ ᱦᱚᱲ ᱫᱚ ᱤᱛᱟᱹ ᱮᱨᱚᱜ ᱥᱚᱢᱚᱭ ᱵᱟᱠᱚ ᱠᱚᱭ ᱵᱟᱲᱟᱭᱟ, ᱫᱮᱞᱟ ᱯᱨᱚᱵᱷᱩ ᱴᱷᱮᱱ ᱞᱟᱝ ᱤᱭᱟᱹᱭᱟ᱾ ᱮᱴᱟᱜ ᱮᱴᱟᱜ ᱢᱤᱫ ᱵᱟᱨ ᱠᱟᱹᱞᱤᱥᱤᱭᱟᱹ ᱢᱮᱱᱟᱜᱼᱟ, ᱚᱠᱟ ᱚᱱᱟ ᱮᱨ ᱟᱯᱷᱚᱨ ᱥᱚᱢᱚᱭ ᱫᱚ ᱟᱠᱚᱣᱟᱜ ᱤᱛᱟᱹ ᱜᱤᱨᱡᱟᱹ ᱠᱚ ᱤᱫᱤᱭᱟ, ᱯᱟᱥᱴᱚᱨ ᱠᱚ ᱱᱮᱣᱛᱟᱭᱮᱭᱟ, ᱟᱨ ᱮᱱ ᱦᱤᱞᱳᱜ ᱠᱚ ᱡᱷᱚᱜᱽᱲᱟᱜᱼᱟ᱾ ᱪᱮᱫ ᱠᱚ ᱡᱷᱚᱜᱽᱲᱟᱜᱼᱟ? ᱱᱟᱣᱟ ᱤᱛᱟᱹ ᱠᱟᱨᱚᱱ ᱛᱮ ᱯᱟᱥᱴᱚᱨ ᱫᱚ ᱤᱧ ᱤᱫᱤᱭᱮᱭᱟ, ᱟᱢ ᱤᱫᱤᱭᱮᱭᱟ, ᱚᱱᱮ ᱚᱱᱟ ᱠᱚ ᱡᱷᱚᱜᱽᱲᱟᱜᱼᱟ᱾ ᱵᱟᱝ, ᱯᱟᱥᱴᱚᱨ ᱫᱚ ᱤᱧ ᱥᱟᱢᱚᱞᱮᱭᱟ, ᱚᱱᱮ ᱚᱱᱟ ᱠᱚ ᱡᱷᱚᱜᱽᱲᱟᱜᱼᱟ᱾ ᱱᱚᱣᱟ ᱫᱚ ᱫᱷᱚᱨᱚᱢ ᱨᱮᱭᱟᱜ ᱡᱷᱚᱜᱽᱲᱟ ᱜᱮᱵᱚᱱ ᱢᱮᱛᱟᱜᱼᱟ, ᱥᱮ? ᱟᱫᱚ ᱚᱱᱟᱛᱮ ᱱᱚᱜᱼᱚ ᱱᱚᱣᱟ ᱠᱚᱦᱚᱸ ᱡᱮᱢᱚᱱ ᱟᱵᱚ ᱫᱚ ᱫᱷᱚᱨᱚᱢ ᱛᱮᱭᱟᱜ ᱜᱮ ᱟᱵᱚᱣᱟᱜ ᱤᱛᱟᱹ ᱨᱮᱱᱩ ᱠᱚ ᱦᱩᱭᱩᱜ ᱯᱟᱥᱱᱟᱣ᱾ ᱦᱮᱸ, ᱟᱞᱮ ᱥᱮᱫ ᱨᱮ ᱢᱤᱫᱴᱮᱱ ᱜᱚᱜᱚ ᱦᱚᱲᱮ ᱛᱟᱦᱮᱸ ᱠᱟᱱᱟ, ᱞᱟᱹᱭᱟᱢ ᱠᱟᱹᱱᱟᱹᱧ, ᱵᱷᱟᱹᱫᱟᱹᱭᱮ ᱮᱨ ᱠᱮᱫᱟ, ᱞᱟᱹᱭᱟᱢ ᱠᱟᱹᱱᱟᱹᱧ, ᱪᱟᱨ ᱯᱟᱞᱞᱟ ᱦᱩᱭᱱᱟ᱾ ᱪᱟᱨ ᱯᱟᱞᱞᱟ ᱦᱩᱭᱮᱱ ᱠᱷᱟᱱ ᱵᱤᱣᱨᱤ ᱠᱚᱫᱚ ᱵᱟᱭ ᱵᱷᱮᱡᱟ, ᱡᱟᱦᱟᱱᱟᱜ ᱠᱷᱮᱡᱟ ᱵᱷᱮᱡᱟ ᱵᱟᱭ ᱫᱚᱦᱚᱭᱟ᱾ ᱫᱩᱭ ᱯᱟᱞᱞᱟ ᱜᱩᱰᱤ ᱫᱷᱩᱲᱩ ᱮᱢᱟ ᱫᱮᱭᱟ, ᱫᱩᱭ ᱯᱟᱞᱞᱟ ᱫᱚᱭ ᱪᱟᱸᱫᱟ ᱠᱮᱫᱟ᱾ ᱵᱟᱹᱱᱩᱜᱼᱟ ᱠᱷᱟᱨᱥᱟ᱾ ᱡᱮ ᱵᱟᱲᱟ ᱟᱸᱡᱚᱢ ᱠᱟᱫᱟ, ᱠᱷᱟᱨᱥᱟᱞᱟ ᱮᱢᱚᱜ ᱠᱚᱜᱮ ᱤᱥᱚᱨ ᱫᱚᱭ ᱫᱩᱞᱟᱹᱲᱮᱫ ᱠᱚᱣᱟ, ᱥᱮ ᱵᱟᱝ? ᱟᱫᱚ ᱚᱱᱟᱛᱮ ᱵᱚᱞᱮ ᱟᱯᱮ ᱯᱮ ᱪᱟᱥᱵᱟᱥ ᱠᱮᱫ ᱨᱮ ᱥᱮ ᱟᱵᱚ ᱵᱚᱱ ᱪᱟᱥᱵᱟᱥᱮᱫ ᱨᱮ, ᱤᱥᱚᱨ ᱜᱮ ᱡᱚᱛᱚ ᱞᱮᱠᱟᱱᱟᱜ ᱥᱤᱨᱡᱚᱱᱮ ᱦᱩᱠᱩᱢᱟᱜ ᱠᱟᱨᱚᱱ ᱛᱮ ᱟᱵᱚ ᱡᱚᱛᱚ ᱞᱮᱠᱟᱱᱟᱜ ᱦᱚᱭ ᱥᱤᱛᱩᱝ ᱫᱟᱜ ᱵᱚᱱ ᱧᱟᱢ ᱮᱫᱟ ᱟᱨ ᱵᱚᱱ ᱩᱯᱡᱟᱹᱣ ᱤᱭᱟᱹᱭᱮᱫᱟ᱾ ᱛᱮᱦᱮᱧ ᱨᱟᱹᱥᱠᱟᱹᱜ ᱠᱟᱱᱟᱞᱮ ᱟᱨ ᱟᱯᱮ ᱞᱮ ᱡᱚᱦᱟᱨ ᱟᱯᱮ ᱠᱟᱱᱟ᱾ ᱮᱱᱛᱮ ᱮᱱᱟᱱ ᱥᱚᱢᱚᱭ ᱱᱚᱜᱼᱚᱭ ᱡᱟᱹᱱᱤᱡ ᱠᱷᱮᱛ ᱫᱚ ᱡᱚᱛᱚ ᱫᱟᱜ ᱠᱷᱮᱛ ᱠᱟᱱ ᱛᱟᱯᱮᱭᱟ ᱥᱮ ᱨᱚᱦᱚᱲ ᱨᱚᱦᱚᱲ ᱧᱚᱜ? ᱡᱚᱛᱚ ᱜᱮ ᱥᱮ ᱫᱚᱞᱟ ᱜᱮᱭᱟ ᱥᱮ? ᱦᱮᱸ, ᱡᱮᱢᱚᱱ ᱨᱚᱦᱚᱲ ᱠᱷᱮᱛ ᱨᱮᱫᱚ ᱟᱹᱰᱤ ᱟᱸᱴ ᱠᱚ ᱟᱸᱠ ᱵᱟᱠᱟᱜᱼᱟ, ᱡᱮ ᱦᱟᱹᱨ ᱢᱟ, ᱛᱷᱚᱲᱟ ᱜᱟᱱ ᱜᱚᱲᱚ ᱟᱞᱮ ᱯᱮ, ᱮᱱᱛᱮ ᱛᱮᱦᱮᱧ ᱵᱟᱭ ᱨᱮ ᱯᱟᱥᱮᱡ ᱵᱟᱭ ᱫᱟᱜ ᱞᱮᱠᱷᱟᱡ ᱫᱚ ᱟᱸᱡᱮᱫ ᱮᱱᱟ᱾ ᱛᱮ ᱱᱚᱜᱼᱚᱭ ᱧᱮᱞ ᱢᱮ, ᱨᱚᱦᱚᱲᱚᱜ ᱠᱟᱱ ᱛᱟᱢ ᱨᱮᱦᱚᱸ ᱟᱞᱮ ᱚᱠᱚᱭ ᱦᱚᱸ ᱵᱟᱢ ᱫᱮᱞᱟ ᱟᱞᱮᱭᱟ ᱡᱮ ᱱᱚᱣᱟ ᱯᱨᱮᱭᱟᱨ ᱥᱮᱱᱴᱟᱨ ᱦᱤᱡᱩᱜ ᱯᱮ, ᱱᱚᱣᱟᱴᱟᱜ ᱠᱷᱮᱛ ᱨᱚᱦᱚᱲᱚᱜ ᱠᱟᱱ ᱛᱤᱧᱟ᱾ ᱚᱱᱟ ᱛᱮᱜᱮ ᱥᱟᱨᱦᱟᱣ ᱫᱚ ᱦᱩᱭᱩᱜ ᱠᱟᱱᱟ, ᱮᱱᱛᱮ ᱚᱱᱟ ᱠᱟᱹᱢᱤ ᱠᱷᱟᱹᱴᱱᱤ ᱥᱚᱢᱚᱭ ᱵᱟᱢ ᱦᱚᱦᱚ ᱟᱞᱮᱭᱟ᱾ ᱛᱤᱦᱤᱧ ᱱᱚᱰᱮ ᱮᱠᱟ ᱤᱥᱤᱱ ᱟᱹᱨᱩ ᱴᱷᱤᱠᱟᱜ ᱨᱮᱯᱮ ᱦᱚᱦᱚ ᱟᱠᱟᱫ ᱞᱮᱭᱟ, ᱱᱚᱣᱟ ᱫᱚ ᱟᱹᱰᱤ ᱟᱸᱴᱤᱧ ᱥᱟᱨᱦᱟᱣᱟ ᱥᱮ ᱟᱹᱰᱤ ᱟᱸᱴᱤᱧ ᱨᱟᱹᱥᱠᱟᱹᱜᱼᱟ᱾ ᱟᱨ ᱱᱟᱹᱣᱟᱹᱭ ᱫᱟᱠᱟ ᱡᱚᱢ ᱫᱚ ᱟᱹᱰᱤ ᱠᱷᱟᱡ ᱠᱷᱟᱡ ᱤᱧ ᱪᱟᱞᱟᱜᱼᱟ᱾ ᱪᱮᱫᱟᱜ? ᱥᱟᱸᱫᱮᱥ ᱦᱚᱸ ᱵᱟᱝ ᱤᱫᱤ ᱦᱩᱭᱩᱜ ᱛᱟᱢᱟ, ᱪᱮᱫ ᱦᱚᱸ ᱵᱟᱝ ᱤᱫᱤ ᱦᱩᱭᱩᱜ ᱛᱟᱢᱟ᱾ ᱦᱮᱸ, ᱟᱨ ᱚᱱᱟ ᱛᱮᱜᱮ ᱟᱹᱰᱤ ᱫᱤᱱ ᱠᱷᱚᱱ ᱵᱟᱹᱧ ᱥᱮᱞᱮᱫ ᱠᱟᱱ ᱨᱮᱦᱚᱸ ᱛᱮᱦᱮᱧ ᱫᱚᱧ ᱥᱮᱞᱮᱫ ᱟᱠᱟᱱ ᱛᱟᱵᱚᱱᱟ᱾ ᱦᱮᱸ, ᱡᱟᱭᱦᱳᱠ, ᱟᱫᱚ ᱤᱥᱚᱨ ᱵᱟᱵᱟ ᱵᱟᱹᱲᱛᱤ ᱥᱟᱨᱦᱟᱣ᱾ ᱟᱫᱚ ᱱᱚᱣᱟ ᱠᱚ ᱪᱟᱥᱵᱟᱥ ᱤᱭᱟᱹᱛᱮ ᱟᱫᱚ ᱱᱤᱛᱚᱜ ᱫᱚ ᱤᱭᱟᱹ ᱵᱟᱹᱛᱤ ᱠᱚᱫᱚ ᱢᱮᱱᱟᱜ ᱜᱮᱭᱟ ᱥᱮ? ᱦᱮᱸ? ᱦᱮᱸ, ᱵᱟᱹᱛᱤ ᱠᱚᱫᱚ ᱢᱮᱱᱟᱜ ᱜᱮᱭᱟ᱾ ᱟᱫᱚ ᱥᱮᱨᱮᱧ ᱫᱚ ᱱᱟᱜ ᱵᱟᱹᱧ ᱵᱟᱲᱟᱭᱟ, ᱦᱮᱸ? ᱟᱫᱚ ᱯᱟᱨᱚᱢ ᱤᱫᱤ ᱛᱟᱵᱚᱱᱟ, ᱦᱮᱸ ᱥᱮ ᱵᱟᱝ? ᱟᱪᱪᱷᱟ, ᱴᱷᱤᱠ ᱜᱮᱭᱟ᱾ ᱟᱫᱚ ᱴᱷᱤᱠ ᱜᱮᱭᱟ, ᱟᱫᱚ ᱦᱟᱱᱟᱴᱟᱜ, ᱱᱚᱣᱟᱴᱟᱜ,